ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱫᱟᱜ ᱠᱚᱠᱚ ᱢᱟᱜ ᱩᱰᱩᱠ ᱠᱟᱫᱟ ᱠᱚ, ᱟᱹᱰᱤ ᱜᱟᱱ ᱛᱚᱢᱵᱟ ᱛᱟᱦᱮᱸ ᱠᱟᱱᱟ, ᱮᱠᱷᱚᱱᱳ ᱱᱚᱣᱟ ᱫᱷᱟᱨᱮ ᱫᱚ ᱫᱟᱜ ᱢᱮᱱᱟᱜ ᱜᱮᱭᱟ ᱦᱚᱸᱜᱼᱚᱭ᱾ ᱟᱨ ᱱᱚᱣᱟᱴᱟᱜ, ᱱᱚᱣᱟ ᱯᱟᱥᱴᱟ ᱦᱚᱸ, ᱱᱚᱣᱟ ᱫᱚ ᱟᱞᱮ ᱠᱚᱣᱟᱜ ᱫᱚ ᱵᱟᱝ ᱠᱟᱱ ᱨᱮᱦᱚᱸ, ᱛᱚᱵᱩ ᱱᱚᱣᱟ ᱟᱞᱮ ᱵᱟᱹᱭᱦᱟᱹᱲ ᱨᱮᱱᱟᱜ ᱠᱟᱹᱴᱤᱡ ᱱᱟᱡᱟᱨᱟ ᱠᱚ ᱠᱟᱹᱴᱤᱡ ᱤᱧ ᱩᱫᱩᱜ ᱟᱵᱚᱱ ᱜᱮ᱾ ᱟᱨ ᱦᱚᱸᱜᱼᱚ ᱱᱚᱣᱟ ᱫᱷᱟᱨᱮ ᱦᱚᱸ ᱱᱚᱜᱼᱚᱭ ᱱᱚᱝᱠᱟ ᱟᱹᱰᱤ ᱦᱟᱨᱠᱮᱛ ᱥᱟᱥᱮᱛ ᱛᱟᱞᱮ᱾ ᱡᱟᱭᱦᱳᱠ, ᱟᱹᱰᱤ ᱞᱚᱜᱚᱱ ᱫᱷᱟᱨᱟ ᱞᱮ ᱨᱟᱠᱟᱵ ᱞᱮᱫ ᱛᱮ᱾ ᱦᱮᱞᱳ ᱵᱚᱭᱦᱟ, ᱡᱚᱦᱟᱨ ᱜᱮ᱾ ᱥᱟᱱᱛᱤ ᱴᱩᱰᱩ ᱚᱯᱷᱤᱥᱤᱭᱟᱞ, ᱦᱮᱸ ᱡᱚᱦᱟᱨ ᱜᱮ᱾ ᱟᱞᱮ ᱵᱟᱹᱭᱦᱟᱹᱲ ᱨᱮᱱᱟᱜ ᱠᱟᱹᱴᱤᱡ ᱫᱨᱤᱥᱥᱚ ᱠᱚᱧ ᱩᱫᱩᱜ ᱟᱵᱚᱱ ᱜᱮ, ᱪᱮᱫᱠᱟ ᱦᱟᱨᱠᱮᱛ ᱛᱟᱦᱮᱸ ᱠᱟᱱᱟ᱾ ᱟᱨ ᱟᱹᱰᱤ ᱜᱮ ᱦᱟᱨᱠᱮᱛ ᱦᱚᱸᱜᱼᱚ ᱱᱚᱝᱠᱟ ᱢᱟᱲᱟᱝ ᱧᱚᱜ ᱛᱮ ᱟᱞᱮ ᱠᱚᱫᱚᱞᱮ ᱨᱟᱠᱟᱵ ᱞᱮᱫ ᱛᱮ, ᱡᱟᱭᱦᱳᱠ, ᱵᱟᱝᱠᱷᱟᱱ ᱦᱚᱸᱜᱼᱚ ᱱᱚᱣᱟ ᱦᱟᱨᱠᱮᱛ ᱞᱮᱠᱟᱞᱮ ᱧᱩᱨᱦᱟᱹ ᱠᱚᱜᱼᱟ᱾ ᱦᱚᱸᱜᱼᱚ ᱱᱚᱝᱠᱟ ᱦᱩᱲᱩ ᱠᱚ ᱯᱩᱨᱟᱹ ᱢᱮᱱᱟᱜ ᱜᱮᱭᱟ ᱦᱚᱸᱜᱼᱚᱭ ᱱᱚᱣᱟ ᱫᱷᱟᱨᱮ᱾ ᱟᱞᱮ ᱫᱚ ᱟᱹᱰᱤ ᱜᱟᱱ ᱦᱩᱲᱩ ᱜᱮ ᱤᱭᱟᱹ ᱛᱮᱞᱮ ᱨᱟᱠᱟᱵ ᱟᱠᱟᱫᱟ, ᱢᱮᱥᱤᱱ ᱛᱮ ᱤᱨ ᱦᱚᱪᱚ, ᱢᱟᱱᱮ ᱢᱮᱥᱤᱱ ᱛᱮᱞᱮ ᱤᱨ ᱦᱚᱪᱚ ᱠᱟᱫᱟ, ᱵᱟᱝᱠᱷᱟᱱ ᱫᱚ ᱱᱚᱜᱼᱚ ᱱᱚᱣᱟ ᱦᱟᱞ ᱦᱩᱭ ᱠᱚᱜᱼᱟ᱾ ᱠᱟᱹᱴᱤᱡ ᱡᱩᱫᱤ ᱞᱮ ᱫᱤᱱᱟ ᱫᱚᱥᱮᱠ ᱜᱟᱱ ᱡᱩᱫᱤ, ᱫᱤᱱᱟ ᱫᱚᱥᱮᱠ ᱵᱟᱝ, ᱫᱤᱱᱟ 5 ᱫᱤᱱ 6 ᱫᱤᱱ ᱜᱟᱱ ᱡᱩᱫᱤ ᱞᱮ ᱛᱟᱭᱱᱚᱢ ᱠᱮᱭᱟ ᱥᱮ, ᱟᱹᱰᱤ ᱦᱟᱨᱠᱮᱛ ᱦᱩᱭ ᱠᱚᱜᱼᱟ᱾ ᱦᱚᱸᱜᱼᱚ ᱱᱟ ᱡᱮᱢᱚᱱ ᱞᱚᱦᱚᱫ ᱠᱟᱱᱟ, ᱟᱹᱰᱤ ᱫᱩᱠ ᱜᱮ ᱧᱮᱞᱚᱜ ᱠᱟᱱᱟ᱾ ᱠᱤᱪᱷᱩ ᱦᱩᱲᱩ ᱫᱚ ᱦᱚᱸᱜᱼᱚ ᱱᱚᱣᱟ ᱤᱭᱟᱹ ᱨᱮᱠᱚ ᱫᱚᱦᱚ ᱠᱟᱫᱟ, ᱢᱟᱱᱮ ᱚᱠᱟ ᱠᱚᱨᱮ ᱫᱟᱜ ᱵᱟᱹᱱᱩᱜᱼᱟ᱾ ᱟᱨ ᱦᱚᱸᱜᱼᱚ ᱱᱟ ᱫᱷᱟᱨᱮ ᱫᱚ ᱦᱚᱸᱜᱼᱚ ᱱᱚᱝᱠᱟ ᱡᱚᱵᱮ ᱠᱟᱱᱟ᱾ ᱚᱱᱟ ᱠᱷᱟᱹᱛᱤᱨ ᱟᱹᱰᱤ ᱡᱳᱨᱳ ᱥᱳᱨᱳ ᱜᱮ ᱦᱟᱸᱜ ᱩᱱᱟᱹ ᱥᱚᱢᱚᱭ ᱨᱮᱫᱚ ᱠᱟᱹᱢᱤ ᱦᱩᱭ ᱞᱮᱱ ᱛᱟᱦᱮᱸᱫ, ᱡᱟᱛᱮ ᱱᱚᱣᱟ ᱥᱚᱢᱚᱥᱥᱟ ᱵᱟᱝ ᱦᱩᱭᱩᱜᱼᱟ᱾ ᱟᱹᱰᱤ ᱜᱟᱱ ᱟᱞᱮᱭᱟᱜ ᱠᱚᱫᱚᱞᱮ ᱨᱟᱠᱟᱵ ᱪᱟᱵᱟ ᱩᱛᱟᱹᱨ ᱠᱟᱫᱟ ᱦᱟᱸᱜ ᱢᱮᱥᱤᱱ ᱛᱮ ᱟᱨ ᱛᱤ ᱛᱮ ᱤᱨ ᱦᱚᱪᱚ ᱦᱩᱭ ᱞᱮᱱᱟ᱾ ᱚᱱᱟ ᱠᱷᱟᱹᱛᱤᱨ ᱜᱮ, ᱵᱟᱝᱠᱷᱟᱱ ᱦᱚᱸᱜᱼᱚ ᱱᱚᱝᱠᱟ ᱦᱟᱞ ᱦᱟᱱᱛᱮ ᱵᱚ ᱪᱟᱣ ᱤᱫᱤ ᱞᱮᱱᱠᱷᱟᱱ ᱠᱤᱪᱷᱩ ᱦᱚᱲ ᱫᱚ ᱢᱮᱥᱤᱱ ᱛᱮᱠᱚ ᱤᱨ ᱠᱟᱫᱟ ᱠᱚ᱾ ᱱᱚᱣᱟ ᱯᱟᱥᱴᱟ ᱧᱮᱞ ᱯᱮ, ᱱᱚᱣᱟ ᱫᱷᱟᱨᱮ ᱫᱚ ᱢᱮᱥᱤᱱ ᱛᱮᱠᱚ ᱤᱨ ᱦᱚᱪᱚ ᱠᱟᱫᱟ, ᱟᱨ ᱱᱚᱣᱟ ᱫᱷᱟᱨᱮ ᱫᱚ ᱛᱤ ᱛᱮᱠᱚ ᱤᱨ ᱟᱠᱟᱫ ᱛᱮ ᱠᱟᱹᱴᱤᱡ ᱫᱟᱜ ᱠᱚᱭ ᱧᱟᱢ ᱟᱠᱟᱫᱟ, ᱥᱮᱨᱢᱟ ᱡᱟᱹᱲᱤ ᱠᱚᱭ ᱧᱟᱢ ᱟᱠᱟᱫ ᱛᱮ ᱟᱹᱰᱤ ᱦᱟᱨᱠᱮᱛ ᱜᱮ ᱤᱭᱟᱹ ᱠᱟᱱᱟ᱾ ᱦᱚᱸᱜᱼᱚ ᱱᱚᱝᱠᱟ ᱟᱠᱟᱱ, ᱦᱚᱸᱜᱼᱚ ᱱᱚᱝᱠᱟ ᱞᱚᱦᱚᱫ ᱟᱠᱟᱱᱟ᱾ ᱢᱟᱱᱮ ᱱᱚᱣᱟ ᱠᱚᱫᱚ ᱟᱫᱚ ᱥᱮ ᱪᱤᱠᱟᱹᱜᱼᱟ, ᱚᱱᱟ ᱡᱟᱦᱟᱸ ᱡᱚ ᱠᱟᱱᱟ ᱥᱮ᱾ ᱪᱮᱫ ᱞᱮᱠᱟ ᱢᱮᱱᱟᱜ ᱯᱮᱭᱟ ᱵᱚᱭᱦᱟ? ᱟᱹᱰᱤ ᱱᱟᱯᱟᱭ ᱜᱮ ᱢᱮᱱᱟᱜ ᱞᱮᱭᱟ ᱦᱟᱸᱜ, ᱟᱯᱮ ᱠᱚᱣᱟᱜ ᱟᱥᱤᱨᱵᱟᱫᱽ ᱛᱮ, ᱫᱟᱭᱟ ᱫᱩᱞᱟᱹᱲ ᱛᱮ ᱟᱹᱰᱤ ᱵᱮᱥ ᱫᱷᱟᱨᱟ ᱜᱮ ᱢᱮᱱᱟᱜ ᱞᱮᱭᱟ᱾ ᱱᱤᱭᱟᱹ ᱜᱷᱟᱹᱲᱤ ᱫᱚ ᱦᱟᱸᱜ ᱠᱟᱹᱢᱤ ᱠᱚᱦᱚᱸ ᱜᱩᱪᱷᱟᱹᱣ ᱦᱟᱛᱟᱲ ᱦᱩᱭ ᱠᱟᱱᱟ ᱦᱟᱸᱜ, ᱟᱹᱰᱤ ᱢᱚᱡᱽ ᱢᱮᱱᱟᱜ ᱞᱮᱭᱟ᱾ ᱱᱟᱦᱟᱢ ᱠᱚᱞᱤ, ᱦᱟᱭ, ᱦᱮᱞᱳ, ᱱᱚᱢᱚᱥᱛᱮ ᱱᱟᱦᱟᱢ ᱠᱚᱞᱤ᱾ ᱟᱹᱰᱤ ᱢᱚᱡᱽ ᱢᱮᱱᱟᱜ ᱞᱮᱭᱟ ᱟᱯᱮ ᱠᱚᱣᱟᱜ᱾ ᱟᱫᱚ ᱱᱚᱜᱼᱚᱭ ᱱᱚᱛᱮ ᱜᱮ ᱠᱟᱹᱴᱤᱡ ᱵᱟᱹᱭᱦᱟᱹᱲ ᱥᱮᱫ ᱤᱧ ᱦᱮᱡ ᱮᱱ ᱛᱟᱵᱚᱱᱟ᱾ ᱱᱚᱛᱮᱱᱟᱜ ᱫᱨᱤᱥᱥᱚ ᱠᱚ ᱠᱟᱹᱴᱤᱡ ᱟᱞᱮ ᱢᱟᱴᱷ ᱵᱟᱹᱭᱦᱟᱹᱲ ᱠᱟᱹᱴᱤᱡ ᱠᱚᱭᱚᱜ ᱛᱟᱵᱚᱱ ᱯᱮ᱾ ᱢᱟᱨᱠᱮᱴ ᱪᱟᱞᱟᱜ ᱦᱩᱭᱩᱜ ᱠᱟᱱᱟ ᱵᱚᱭᱦᱟ᱾ ᱟᱪᱪᱷᱟ, ᱴᱷᱤᱠ ᱜᱮᱭᱟ, ᱢᱟᱨᱠᱮᱴ ᱠᱚ ᱪᱟᱞᱟᱜ ᱛᱟᱵᱚᱱ ᱵᱤᱱ ᱦᱟᱸᱜ, ᱱᱟᱯᱟᱭ ᱛᱮᱜᱮ ᱪᱟᱞᱟᱜ ᱛᱟᱵᱚᱱ ᱵᱤᱱ᱾ ᱟᱨ ᱡᱟᱦᱟᱱ ᱫᱚᱨᱠᱟᱨ ᱠᱷᱟᱱ ᱫᱚ ᱚᱱᱟ ᱠᱚ ᱢᱮᱛᱟᱣ ᱵᱤᱱ᱾ ᱢᱟᱨᱠᱮᱴ ᱟᱹᱰᱤ ᱜᱮ ᱞᱟᱹᱠᱛᱤ ᱢᱮᱱᱟᱜᱼᱟ, ᱪᱮᱫᱟᱜ ᱥᱮ ᱢᱟᱨᱠᱮᱴ ᱠᱚᱦᱚᱸ ᱟᱹᱰᱤ ᱜᱟᱱ ᱥᱟᱢᱟᱱ ᱠᱚᱨᱮᱱᱟᱜ ᱟᱹᱜᱩ ᱠᱚ ᱛᱟᱦᱮᱱᱟ ᱦᱟᱸᱜ᱾ ᱱᱚᱢᱚᱥᱛᱮ, ᱱᱚᱢᱚᱥᱛᱮ ᱱᱟᱦᱟᱢ ᱠᱚᱞᱤ, ᱱᱚᱢᱚᱥᱛᱮ, ᱠᱮᱥᱮ ᱦᱳ ᱵᱷᱟᱭᱭᱟ? ᱦᱟᱢ ᱛᱚ ᱵᱤᱞᱠᱩᱞ ᱴᱷᱤᱠ ᱦᱩᱸ, SK Star Vlog MS, ᱦᱟᱭ, ᱱᱚᱢᱚᱥᱛᱮ SK Star Vlog, ᱱᱚᱢᱚᱥᱛᱮ ST᱾ ST ᱫᱟᱫᱟ, ᱢᱟᱨᱠᱮᱴ ᱪᱟᱞᱟᱜ ᱵᱤᱱ, ᱱᱟᱯᱟᱭ ᱛᱮᱜᱮ ᱪᱟᱞᱟᱜ ᱛᱟᱵᱚᱱ ᱵᱤᱱ ᱟᱨ ᱱᱟᱯᱟᱭ ᱛᱮᱜᱮ ᱨᱩᱣᱟᱹᱲ ᱦᱤᱡᱩᱜ ᱛᱟᱵᱚᱱ ᱵᱤᱱ ᱦᱟᱸᱜ᱾ ᱴᱷᱤᱠ ᱜᱮᱭᱟ, ᱯᱚᱨᱮ ᱟᱵᱚ ᱫᱚᱵᱚ ᱨᱚᱯᱚᱲ ᱜᱮᱭᱟ ᱦᱟᱸᱜ᱾ ᱟᱭᱢᱟ ᱥᱟᱨᱦᱟᱣ᱾ ᱟᱨ ᱤᱭᱟᱹ ᱨᱮ ᱦᱮᱡ ᱠᱷᱟᱹᱛᱤᱨ, ᱟᱞᱮᱭᱟᱜ ᱞᱟᱭᱤᱵᱷ ᱨᱮ ᱦᱮᱡ ᱠᱷᱟᱹᱛᱤᱨ ᱟᱭᱢᱟ ᱥᱟᱨᱦᱟᱣ ᱦᱟᱸᱜ᱾ ᱨᱚᱯᱚᱲᱚᱜ ᱜᱮᱭᱟᱵᱚᱱ ᱟᱨ ᱪᱟᱞᱟᱜ ᱵᱤᱱ ᱦᱟᱸᱜ ᱱᱟᱯᱟᱭ ᱛᱮᱜᱮ᱾ ᱟᱨ ᱢᱟᱨᱠᱮᱴ ᱠᱚᱦᱚᱸ ᱫᱚᱨᱠᱟᱨ ᱛᱟᱦᱮᱱᱟ, ᱟᱹᱰᱤ ᱜᱟᱱ ᱠᱤᱪᱷᱩ ᱡᱤᱱᱤᱥ ᱠᱚ ᱛᱟᱦᱮᱱᱟ᱾ ᱱᱚᱢᱚᱥᱛᱮ ᱱᱮᱦᱟᱢ ᱠᱚᱞᱤ ᱵᱷᱟᱭᱭᱟ, ᱥᱴᱳᱨ ᱯᱮᱱ ᱞᱳ ᱟᱯ ᱥᱴᱮᱱ पहन लो भैया, और स्वेटर पहन लो। ठीक है भाई, अभी तो इधर आया था, क्या बोलता है, खेती का तरफ आया था। ठंडी भी बहुत आ रहा है, लग रहा है, और इधर आ गया घूमने के लिए, आप लोगों के साथ दिखाने के लिए हमारा इधर खेती का, क्या बोलता है, खेती का होती है, धान खेती का चाष होती है। इधर देख लीजिए, बारिश में कैसा भीग गया और काम बढ़ गया। बारिश हुआ था ना, इसलिए ज़्यादा काम हो गया, बढ़ गया। देख लीजिए इधर, इधर भी देख लीजिए, पूरा भीग गया, पूरा इधर। हमारे इधर तो ज़्यादातर खेती बाड़ी होती है, धान का। पेट अच्छा खेत है आपका। देख लीजिए, इतना बड़ा खेत है। उधर जो सफेद की तरह दिखाई दे रहा है ना, उधर साइड जंगल है और उधर जंगल है और ये हमारा इधर इस साइड का हमारा गांव है, इस साइड का हमारा गांव है और बीच में क्या बोलता है, खेती होती है। इधर बीच में खेती होते, उधर जंगल है, फॉरेस्ट एरिया है उधर। और हाथी फाती भी नहीं है इस टाइम, आ जाएगा, कभी कभी आ जाएगा। ज़्यादा बड़ा नहीं है जंगल, छोटा सा एरिया है। और कभी कभी अगले साल नहीं, 2019 में आ गया था, 17-18, हाँ, 17-18 पीस आ गया था उस साइड। वो जो सफेद की तरह दिखाई देना है ना, उधर दो तीन घर है, उस साइड का जंगल है और हम इधर। आप नहीं आप नहीं जाना जंगल में भैया, आप नहीं जाना जंगल में ना, इतना बड़ा नहीं है, छोटा सा है। और कभी-कभी आ जाएगा, आ जाएगा तो पता चल जाएगा हम लोगों का, ये इधर हाथी आ गया, हाथी आ गया, सभी लोगों का पता चल जाएगा। छोटा सा जंगल है, तो बहुत डेंजरस है जंगल का, क्या बोलता है जंगल, क्या बोलता है? और किस किस का क्या बोलता है, मेरे को आता ही नहीं है। देख लीजिए इधर हमारा खेती का तरफ, पूरा खेती होती है इधर। धान होता है, क्या बोलता है, गर्मी का सीजन धान होता है ना, बहुत अच्छा लगता है। और सूरज मामा भी चला गया, देख लीजिए, डूब गया, इधर दिखाई नहीं दे रहा है। और रोशनी थोड़ा थोड़ा दिखाई दे रहा है, रोशनी, और बादल का अंधार का रोशनी दिखाई दे रहा है। और इधर का तो क्या बोलूँ, इधर का तो कुछ भी नहीं दिखाई नहीं दे रहा है। और बताओ भाई नेहाम कुली, कैसा हो भाई? बोलो। हम तो ठीक ठाक हूँ भाई, और इधर ही घूमने के लिए थोड़ा आ गया था और स्टैंड नहीं ले लिया, आज घर पे ही भूल गया। हाथ से पकड़ना दर्द हो रहा है। राम राम भाई साहब, राम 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 राम, हमारी तरफ से नमस्ते, राम राम। और आप लोगों की दुआ से मैं अच्छी हूँ, ठीक हूँ। और आप बताओ। हमारा इधर ऐसा ही खेती, ज़्यादातर खेती ही होती है, खेती बाड़ी का ज़्यादा होती है, धान खेत। और उधर साइड का सब्जी इस साल इतना नहीं हुआ था, सब्जी थोड़ा कम लगाया था, जो पानी का दिक्कत आ गया इसलिए। और भैया, और बढ़िया भाई, ठीक है भाई, ऐसा ही रहो, बढ़िया रहना चाहिए। और लोगों के साथ बात। किस चीज़ की खेती है? धान। ये देख लीजिए धान, जो चावल होता है ना, ये देख लीजिए, इसको बोलता है धान। इसको मड़ाई फुड़ाई करके चावल निकलता है, उसको हम खाते हैं, बना के खाते हैं। ये देख लीजिए, आपका उधर ऐसा होती है धान का चाष? ये देख लीजिए, ये पूरा धान होती है इधर का, धान का खेती है। अच्छा, 10 केजी चावल मुझे भेज देना फिर तो। ठीक है भाई, भेज देंगे। चावल खाते हैं आप लोग? हम तो पूरा चावल ही, हर दिन चावल ही होती है हमारा घर पे, तो चावल ही होती है। आजकल थोड़ा थोड़ा रोटी चल रहा है, ज़्यादातर चावल ही होती है। वही सुबह चाय के साथ रोटी होती है, फिर चावल ही होता है। ठीक है भाई, 10 केजी नहीं, 20 केजी भेज देंगे। कहाँ से हो आप? हम वेस्ट बंगाल, हम वेस्ट बंगाल से। और आप पहले बताया था, मेरे को याद नहीं आ रहा है। नेहाम कोहली, पहली बार बात हुई थी लाइव पे, फिर से बता दे आप कहाँ से, मेरे को इतना याद नहीं आ रहा है। हम वेस्ट बंगाल। ठंडी लग रहा है इधर। मैं भूल गई थी। ठीक है भाई, हम वेस्ट बंगाल से हूँ। और आप बताओ। मेरे को तो याद नहीं आ रहा है, इतना याद आ रहा है आप लोगों के साथ बात हुई थी, नेहाम कोहली के साथ पहली बार लाइव पे, अगली बार, हाँ, पहली बार हुई थी, बात हुई थी, लाइव पे ही बात हुई थी। मध्य प्रदेश, ठीक है भाई, मध्य प्रदेश तो चावल नहीं होती है मेरे ख्याल से, गेहूँ ज़्यादा होती है। मेरे ख्याल से इतना ही, हाँ, चावल नहीं होती है, गेहूँ चाष ज़्यादा होती है भाई उधर मेरे ख्याल से। हमारा इधर तो पूरा चावल ही होती है, धान का चाष होती है। ᱛᱮᱦᱮᱧ ᱫᱚ ᱠᱟᱹᱢᱤ ᱵᱟᱢ ᱪᱟᱣ ᱠᱟᱱᱟ? ᱵᱟᱹᱧ ᱪᱟᱣ ᱠᱟᱱᱟ᱾ और थोड़ा थोड़ा ठंडा लग रहा है इधर। हम धीरे धीरे घर की तरफ जा रहा हूँ। और इधर वीडियो अपलोड कर रहा था, वीडियो एडिटिंग कर रहा था। हमारे उधर उस साइड का, घर का साइड का तो इतना नेटवर्क अच्छा नहीं आता है, लगता है बहुत ज़्यादा प्रॉब्लम करता है। अच्छा, अच्छा, सोयाबीन होती है मध्य प्रदेश से। प्रोटीन है, सबसे प्रोटीन है, बच्चों के लिए अच्छा है और हम सभी लोगों के लिए अच्छा है सोयाबीन। हमारा घर पे तो हर दिन नहीं है, एक दिन दो दिन बाद होती है सोयाबीन का सब्जी। बहुत अच्छा है भाई, मेरे को बहुत अच्छा लगता है सोयाबीन। एक दिन ना एक दिन मध्य प्रदेश जाऊंगा, जब यूट्यूब से पैसा आ जाएगा ना भाई, हर स्टेट को घूमने के लिए जाएंगे भाई। सुदीप मांडी, हाय दादा। ᱥᱩᱫᱤᱯ ᱢᱟᱱᱰᱤ, ᱡᱚᱦᱟᱨ ᱜᱮ᱾ ᱦᱮᱞᱳ, ᱪᱮᱫ ᱞᱮᱠᱟ ᱢᱮᱱᱟᱢ ᱛᱟᱵᱚᱱᱟ ᱥᱩᱫᱤᱯ ᱢᱟᱱᱰᱤ? ᱞᱟᱹᱭ ᱛᱟᱵᱚᱱ ᱢᱮ᱾ ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱤᱧ ᱱᱚᱛᱮ ᱠᱟᱹᱴᱤᱡ ᱵᱟᱹᱭᱦᱟᱹᱲ ᱥᱮᱫ ᱤᱧ ᱦᱮᱡ ᱞᱮᱱ ᱛᱟᱵᱚᱱᱟ, ᱱᱚᱛᱮ ᱚᱱᱟ ᱠᱚᱨᱮ ᱠᱟᱹᱴᱤᱡ ᱵᱷᱤᱰᱤᱭᱳ ᱠᱚᱧ ᱮᱰᱤᱴᱤᱝ ᱮᱫ ᱛᱟᱦᱮᱸᱫ, ᱟᱯᱞᱳᱰ ᱮᱫ ᱛᱟᱦᱮᱸᱫ᱾ ᱟᱨ ᱥᱚᱨᱴ ᱵᱷᱤᱰᱤᱭᱳ ᱠᱚ, ᱞᱚᱝ ᱵᱷᱤᱰᱤᱭᱳ ᱠᱚᱧ ᱟᱯᱞᱳᱰ ᱠᱟᱛᱮᱫ ᱦᱚᱸᱜᱼᱚᱭ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱥᱩᱫᱤᱯ ᱢᱟᱱᱰᱤ, ᱞᱟᱹᱭ ᱛᱟᱵᱚᱱ ᱢᱮ ᱦᱟᱸᱜ, ᱚᱠᱟ ᱞᱮᱠᱟ ᱢᱮᱱᱟᱢ ᱛᱟᱵᱚᱱᱟ? ᱟᱨ ᱯᱷᱮᱢᱤᱞᱤ ᱨᱮ ᱪᱮᱫ ᱞᱮᱠᱟ ᱢᱮᱱᱟᱜ ᱠᱚᱣᱟ? ᱯᱷᱮᱢᱤᱞᱤ ᱢᱮ ᱠᱮᱥᱟ ᱦᱮ ᱟᱯ ᱵᱟᱛᱟᱣ᱾ ᱢᱤᱠᱥᱪᱟᱨ ᱟᱛᱮᱫ ᱵᱚ ᱨᱚᱲᱟ ᱦᱟᱸᱜ᱾ ᱥᱩᱫᱤᱯ ᱢᱟᱱᱰᱤ, ᱤᱧ ᱫᱚ ᱵᱳᱜᱮ ᱜᱮ ᱫᱟᱫᱟ᱾ ᱟᱪᱪᱷᱟ, ᱱᱟᱯᱟᱭ ᱜᱮ, ᱟᱹᱰᱤ ᱥᱟᱨᱦᱟᱣ᱾ ᱱᱚᱝᱠᱟ ᱵᱳᱜᱮ ᱜᱮ ᱛᱟᱦᱮᱱ ᱛᱟᱵᱚᱱ ᱢᱮ ᱟᱨ ᱨᱟᱹᱥᱠᱟᱹ ᱥᱟᱞᱟᱜ ᱜᱮ ᱛᱟᱦᱮᱱ ᱛᱟᱵᱚᱱ ᱢᱮ᱾ ᱟᱞᱮ ᱦᱚᱸ ᱟᱯᱮ ᱠᱚᱣᱟᱜ ᱫᱟᱭᱟ ᱫᱩᱞᱟᱹᱲ ᱟᱥᱤᱨᱵᱟᱫᱽ ᱛᱮ ᱟᱹᱰᱤ ᱢᱚᱡᱽ ᱢᱮᱱᱟᱜ ᱞᱮᱭᱟ ᱟᱨ ᱨᱟᱹᱥᱠᱟᱹ ᱜᱮ ᱢᱮᱱᱟᱜ ᱞᱮᱭᱟ᱾ ᱟᱨ ᱱᱚᱛᱮ ᱠᱟᱹᱴᱤᱡ ᱤᱧ ᱦᱮᱡ ᱞᱮᱱ ᱛᱟᱦᱮᱸᱫ, ᱵᱷᱤᱰᱤᱭᱳ ᱠᱚᱧ ᱮᱰᱤᱴᱤᱝ ᱮᱫ ᱛᱟᱦᱮᱸᱫ ᱟᱨ ᱥᱟᱶᱛᱮ ᱟᱯᱞᱳᱰ ᱠᱤᱫᱟᱹᱧ, ᱵᱷᱤᱰᱤᱭᱳ ᱠᱚᱦᱚᱸᱧ ᱟᱯᱞᱳᱰ ᱠᱟᱫᱟ ᱦᱟᱸᱜ, ᱟᱯᱞᱳᱰ ᱯᱩᱨᱟᱹᱣ ᱠᱟᱱᱟ᱾ ᱛᱮᱦᱮᱧ ᱫᱚ ᱟᱹᱰᱤ ᱞᱚᱜᱚᱱ ᱫᱷᱟᱨᱟ ᱜᱮ ᱟᱯᱞᱳᱰ ᱦᱩᱭ ᱠᱟᱱᱟ᱾ ᱪᱚᱞᱚ ᱵᱷᱟᱭ, ᱴᱷᱤᱠ ᱦᱮ ᱵᱷᱟᱭ, ᱯᱷᱤᱨ ᱢᱤᱞᱮᱝᱜᱮ ᱱᱮᱦᱟᱢ ᱠᱩᱞᱤ, ᱴᱷᱤᱠ ᱦᱮ᱾ ᱵᱷᱤᱰᱤᱭᱳ ᱠᱚ ᱱᱚᱣᱟ ᱫᱷᱟᱨᱮ ᱢᱟ ᱱᱮᱴᱣᱟᱨᱠ ᱟᱹᱰᱤ ᱱᱟᱯᱟᱭ ᱛᱟᱦᱮᱱᱟ ᱦᱟᱸᱜ ᱟᱞᱮ ᱱᱚᱣᱟ ᱫᱷᱟᱨᱮ᱾ ᱦᱚᱸᱜᱼᱚ ᱱᱚᱣᱟ ᱵᱟᱲᱜᱮ ᱞᱟᱛᱟᱨ ᱫᱷᱟᱨᱮ ᱫᱚ ᱟᱹᱰᱤ ᱱᱟᱯᱟᱭ ᱜᱮ ᱛᱟᱦᱮᱱᱟ᱾ ᱚᱱᱟ ᱠᱷᱟᱹᱛᱤᱨ ᱜᱮ ᱱᱚᱛᱮ ᱦᱟᱸᱜ ᱦᱮᱡ ᱠᱟᱛᱮᱫ ᱟᱯᱞᱳᱰ ᱦᱩᱭᱩᱜᱼᱟ᱾ ᱚᱲᱟᱜ ᱨᱮᱢᱟ ᱚᱱᱠᱟ ᱫᱚ ᱱᱮᱴᱣᱟᱨᱠ ᱨᱮᱱᱟᱜ ᱥᱩᱵᱤᱫᱷᱟ ᱵᱟᱝ ᱧᱟᱢᱚᱜᱼᱟ᱾ ᱟᱨ ᱛᱮᱦᱮᱧ ᱫᱚ ᱡᱷᱚᱛᱚ ᱠᱷᱚᱱᱟᱜ ᱟᱹᱰᱤ ᱥᱩᱵᱤᱫᱷᱟ ᱧᱟᱢ ᱠᱟᱱᱟ, ᱟᱹᱰᱤ ᱞᱚᱜᱚᱱ ᱫᱷᱟᱨᱟ ᱦᱩᱭ ᱠᱟᱱᱟ᱾ ᱵᱟᱝᱠᱷᱟᱱ ᱫᱚ 1-1.5 ᱠᱤᱞᱳᱢᱤᱴᱟᱨ ᱫᱩᱨᱚᱛᱛᱚ ᱪᱟᱣ ᱠᱟᱛᱮ ᱦᱟᱸᱜ ᱟᱯᱞᱳᱰ ᱦᱩᱭ ᱠᱚᱜ ᱛᱤᱧᱟ᱾ ᱟᱹᱰᱤ ᱫᱩᱠ ᱜᱮ ᱵᱩᱡᱷᱟᱹᱣ ᱠᱚᱜᱼᱟ ᱠᱤᱪᱷᱩ ᱠᱤᱪᱷᱩ ᱫᱤᱱ᱾ ᱵᱤᱞᱠᱩᱞ, ᱯᱷᱤᱨ ᱢᱤᱞᱮᱝᱜᱮ, ᱴᱷᱤᱠ, टेक केयर, बाय बाय। ठीक है, ठीक है भाई। ᱚ ᱟᱪᱪᱷᱟ, ᱥᱩᱫᱤᱯ ᱢᱟᱱᱰᱤ, ᱥᱩᱫᱤᱯ ᱢᱟᱱᱰᱤ, ᱡᱩᱫᱤ ᱤᱭᱩᱴᱩᱵᱽ ᱨᱮ ᱪᱮᱱᱮᱞ ᱠᱚ ᱢᱮᱱᱟᱜ ᱛᱟᱢ ᱠᱷᱟᱱ ᱦᱟᱸᱜ ᱵᱟᱲᱟᱭ ᱦᱚᱪᱚᱧ ᱛᱟᱵᱚᱱ ᱢᱮ, ᱟᱢᱟᱜ ᱵᱷᱤᱰᱤᱭᱳ ᱠᱚᱦᱚᱸ ᱦᱟᱸᱜ ᱥᱟᱯᱳᱨᱴ ᱠᱚ ᱮᱢ ᱦᱩᱭᱩᱜᱼᱟ, ᱥᱟᱶᱛᱮ ᱪᱮᱱᱮᱞ ᱠᱚᱦᱚᱸ ᱥᱟᱵᱥᱠᱨᱟᱭᱤᱵ ᱠᱟᱜ ᱦᱩᱭᱩᱜᱼᱟ᱾ ᱡᱩᱫᱤ ᱤᱭᱩᱴᱩᱵᱽ ᱠᱚᱨᱮ ᱵᱷᱤᱰᱤᱭᱳ ᱠᱚᱯᱮ ᱟᱯᱞᱳᱰ ᱠᱷᱟᱱ, ᱡᱟᱦᱟᱸᱭ ᱠᱚ ᱱᱚᱣᱟ ᱞᱟᱭᱤᱵᱷ ᱯᱮ ᱧᱮᱞᱮᱫ ᱛᱟᱵᱚᱱᱟ, ᱤᱭᱩᱴᱩᱵᱽ ᱠᱚᱨᱮ ᱵᱷᱤᱰᱤᱭᱳ ᱠᱚᱯᱮ ᱟᱯᱞᱳᱰ ᱠᱷᱟᱱ, ᱛᱟᱦᱚᱞᱮ ᱵᱟᱲᱟᱭ ᱦᱚᱪᱚ ᱵᱚᱱ ᱛᱟᱵᱚᱱ ᱯᱮ᱾ ᱥᱟᱱᱟᱢᱟᱜ ᱠᱚᱨᱮ ᱜᱮ ᱦᱟᱸᱜ ᱥᱟᱯᱳᱨᱴ ᱠᱚᱦᱚᱸ ᱮᱢ ᱦᱩᱭᱩᱜᱼᱟ, ᱟᱨ ᱵᱷᱤᱰᱤᱭᱳ ᱠᱚᱵᱚ ᱧᱮᱞᱟ, ᱥᱟᱶᱛᱮ ᱜᱟᱛᱮ ᱠᱚᱴᱷᱮᱱ ᱦᱚᱸᱵᱚᱱ ᱥᱮᱭᱟᱨᱟ, ᱟᱨ ᱵᱩᱜᱤ ᱵᱟᱹᱲᱤᱡ ᱵᱚᱱ ᱠᱚᱢᱮᱱᱟ᱾ ᱟᱨ ᱞᱟᱭᱤᱵᱷ ᱠᱚᱯᱮ ᱦᱤᱡᱩᱜ ᱠᱷᱟᱱ ᱚᱱᱟ ᱦᱚᱸ ᱵᱟᱲᱟᱭ ᱦᱚᱪᱚᱧ ᱛᱟᱵᱚᱱ ᱯᱮ ᱦᱟᱸᱜ, ᱟᱯᱮ ᱠᱚᱣᱟᱜ ᱞᱟᱭᱤᱵᱷ ᱨᱮᱦᱚᱸ ᱡᱚᱭᱮᱱ ᱦᱩᱭᱩᱜᱼᱟ᱾ ᱵᱟᱝᱜᱮ ᱵᱟᱹᱱᱩᱜᱼᱟ ᱫᱟᱫᱟ, ᱴᱷᱤᱠ ᱜᱮᱭᱟ, ᱚᱱᱟ ᱨᱮᱦᱚᱸ ᱱᱟᱯᱟᱭ, ᱟᱞᱮ ᱠᱚᱣᱟᱜ ᱵᱷᱤᱰᱤᱭᱳ ᱠᱚᱯᱮ ᱧᱮᱞ ᱫᱟ, ᱱᱚᱣᱟ ᱨᱮᱦᱚᱸ ᱱᱟᱯᱟᱭ᱾ ᱟᱨ ᱪᱮᱱᱮᱞ ᱨᱮ ᱡᱩᱫᱤ ᱯᱮ ᱱᱟᱣᱟ ᱛᱟᱵᱚᱱ ᱠᱷᱟᱱ, ᱥᱟᱵᱥᱠᱨᱟᱭᱤᱵ ᱛᱟᱵᱚᱱ ᱯᱮ᱾ ᱟᱨ ᱥᱩᱫᱤᱯ ᱢᱟᱱᱰᱤ, ᱚᱠᱟ ᱥᱮᱫ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱠᱟᱹᱴᱤᱡ ᱵᱟᱲᱟᱭ ᱦᱚᱪᱚ ᱵᱚᱱ ᱢᱮ᱾ ᱟᱨ ᱦᱚᱸᱜᱼᱚᱭ ᱱᱚᱛᱮ ᱠᱟᱹᱴᱤᱡ ᱤᱧ ᱦᱮᱡ ᱞᱮᱱ ᱛᱟᱵᱚᱱᱟ᱾ ᱱᱤᱛᱚᱜ ᱢᱟ ᱴᱷᱤᱠ ᱥᱟᱺᱦᱤᱡ ᱵᱟᱭ ᱧᱮᱞᱚᱜ ᱠᱟᱱᱟ, ᱠᱩᱣᱟᱹᱥᱟ ᱠᱩᱣᱟᱹᱥᱟ, ᱟᱨ ᱫᱚᱢᱮ ᱠᱩᱣᱟᱹᱥᱟ ᱦᱮᱡ ᱟᱠᱟᱱᱟ ᱱᱤᱛ ᱠᱷᱚᱱᱟᱜ ᱜᱮ᱾ ᱩᱱ ᱢᱟᱨᱟᱝ ᱧᱤᱫᱟᱹ ᱢᱮᱱᱟᱜᱼᱟ, ᱮᱛᱚ ᱨᱟᱵᱟᱝ ᱵᱩᱡᱷᱟᱹᱜᱼᱟ ᱥᱮ ᱵᱟᱝ, ᱟᱨ ᱫᱟᱜ ᱴᱷᱟᱱᱰᱟ ᱟᱠᱟᱫᱟᱭ᱾ ᱟᱹᱰᱤ ᱵᱟᱝ ᱴᱷᱤᱠ ᱜᱮ ᱱᱤᱭᱟᱹ ᱠᱚᱴᱟ ᱫᱤᱱ ᱫᱚ ᱨᱟᱵᱟᱝ ᱵᱩᱡᱷᱟᱹᱜ ᱠᱟᱱᱟ, ᱟᱹᱰᱤ ᱵᱟᱝ ᱴᱷᱤᱠ ᱜᱮ, ᱢᱟᱱᱮ ᱟᱹᱰᱤ ᱥᱚᱠᱛᱚ ᱫᱷᱟᱨᱟ ᱜᱮ ᱨᱟᱵᱟᱝ ᱵᱩᱡᱷᱟᱹᱜ ᱠᱟᱱᱟ᱾ ᱚ, ᱟᱵᱚ ᱵᱮᱝᱜᱚᱞ ᱨᱤᱱᱤᱡ ᱜᱮ ᱠᱟᱱᱟᱢ ᱯᱟᱞᱮᱱ ᱯᱷᱩᱞᱠᱩᱥᱢᱟ, ᱥᱮ ᱚᱠᱟ ᱰᱤᱥᱴᱤᱠ ᱧᱩᱨᱩᱜ ᱠᱟᱱᱟ, ᱚᱠᱟ ᱥᱴᱮᱴ ᱧᱩᱨᱩᱜ ᱠᱟᱱ ᱛᱟᱵᱚᱱᱟ, ᱞᱟᱹᱭ ᱛᱟᱵᱚᱱ ᱢᱮ ᱯᱷᱩᱞᱠᱩᱥᱢᱟ᱾ ᱟᱞᱮ ᱱᱚᱛᱮ ᱵᱮᱝᱜᱚᱞ ᱨᱮᱦᱚᱸ ᱢᱮᱱᱟᱜᱼᱟ, ᱵᱟᱹᱧ ᱪᱟᱞᱟᱣ ᱵᱟᱲᱟ ᱟᱠᱟᱱᱟ, ᱟᱸᱡᱚᱢ ᱵᱟᱲᱟ ᱟᱠᱟᱫᱟᱹᱧ ᱯᱷᱩᱞᱠᱩᱥᱢᱟ᱾ ᱦᱮᱸ, ᱟᱪᱪᱷᱟ, ᱟᱹᱰᱤ ᱟᱭᱢᱟ ᱥᱟᱨᱦᱟᱣ᱾ ᱵᱟᱸᱠᱩᱲᱟ, ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱟᱸᱠᱩᱲᱟ, ᱵᱟᱸᱠᱩᱲᱟ ᱢᱤᱫ ᱫᱷᱟᱣ ᱪᱟ ᱦᱩᱭ ᱞᱮᱱ ᱛᱟᱦᱮᱸᱫ, ᱟᱹᱰᱤ 2000 ᱮᱭ ᱡᱳᱨᱮ ᱪᱟ ᱦᱩᱭ ᱞᱮᱱ ᱛᱟᱦᱮᱸᱫ, ᱪᱮᱫ ᱠᱚ ᱢᱮᱛᱟᱜᱼᱟ, 2021 ᱪᱚ 22 ᱨᱮ ᱪᱚ ᱪᱟ ᱦᱩᱭ ᱞᱮᱱ ᱛᱟᱦᱮᱸᱫ, ᱢᱤᱫᱴᱟᱝ ᱦᱟᱱᱟ ᱦᱚᱥᱯᱤᱴᱟᱞ, ᱚᱱᱮ ᱤᱭᱟᱹ ᱨᱩᱜᱤ ᱵᱟᱠᱚ ᱫᱚᱦᱚ ᱠᱚᱣᱟ ᱠᱚ, ᱩᱱᱠᱩ ᱪᱤᱞᱤ ᱠᱚ ᱢᱮᱛᱟ ᱠᱚᱣᱟ, ᱩᱱᱠᱩ ᱫᱚᱢᱮ ᱠᱚ ᱠᱷᱳᱜ, ᱩᱭᱦᱟᱹᱨ ᱜᱮ ᱵᱟᱹᱧ ᱧᱟᱢ ᱮᱫᱟ, ᱴᱤᱵᱤ ᱨᱩᱜᱤ ᱠᱚ ᱫᱚᱦᱚ ᱵᱟᱲᱟ ᱠᱚᱣᱟ᱾ ᱚᱸᱰᱮ ᱢᱤᱫᱴᱟᱝ ᱜᱟᱛᱮ ᱠᱚᱲᱟᱭᱤᱡ ᱢᱤᱫᱴᱟᱝ ᱯᱮᱲᱟᱭ ᱛᱟᱦᱮᱸ ᱠᱟᱱ ᱛᱟᱦᱮᱸᱫ, ᱩᱱᱤ ᱧᱮᱯᱮᱞᱚᱜ ᱜᱮ ᱩᱱᱨᱮ ᱢᱤᱫ ᱫᱷᱟᱣ ᱵᱟᱸᱠᱩᱲᱟ ᱪᱟ ᱦᱩᱭ ᱞᱮᱱ ᱛᱟᱦᱮᱸᱫ᱾ ᱟᱫᱚ ᱚᱱᱟ ᱛᱟᱭᱱᱚᱢ ᱫᱚ ᱦᱟᱯᱮ ᱚᱱᱛᱮ ᱪᱟ ᱵᱟᱝ ᱦᱩᱭ ᱟᱠᱟᱱᱟ᱾ ᱟᱹᱰᱤ ᱢᱟᱨᱟᱝ ᱜᱮᱭᱟ ᱚᱱᱟ ᱦᱚᱥᱯᱤᱴᱟᱞ ᱴᱟᱜ, ᱟᱹᱰᱤ ᱢᱟᱨᱟᱝ ᱮᱨᱤᱭᱟ ᱛᱮ ᱢᱮᱱᱟᱜᱼᱟ, ᱟᱹᱰᱤ ᱢᱟᱨᱟᱝ ᱜᱮ ᱠᱷᱟᱱ ᱢᱟᱨᱟᱝ ᱜᱮᱭᱟ᱾ ᱟᱨ ᱚᱱᱛᱮᱱᱟᱜ ᱞᱳᱠᱮᱥᱚᱱ ᱠᱚᱫᱚ ᱟᱹᱰᱤ ᱱᱟᱯᱟᱭ ᱜᱮᱭᱟ, ᱵᱟᱸᱠᱩᱲᱟ ᱥᱟᱭᱤᱰ ᱨᱮᱱᱟᱜ ᱞᱳᱠᱮᱥᱚᱱ ᱠᱚᱫᱚ ᱟᱹᱰᱤ ᱢᱚᱡᱽ ᱜᱮᱭᱟ, ᱪᱮᱫᱟᱜ ᱥᱮ ᱰᱩᱝᱨᱤ ᱫᱷᱟᱨᱟ ᱧᱚᱜ ᱢᱮᱱᱟᱜᱼᱟ, ᱰᱟᱹᱦᱤ ᱰᱩᱝᱨᱤ ᱴᱟᱭᱤᱯ ᱧᱚᱜ ᱢᱮᱱᱟᱜᱼᱟ᱾ ᱚᱱᱠᱟ ᱢᱚᱴᱟᱢᱩᱴᱤ ᱟᱹᱰᱤ ᱢᱚᱡᱽ ᱜᱮ ᱵᱩᱡᱷᱟᱹᱣ ᱮᱱᱟ᱾ ᱟᱞᱮ ᱱᱚᱛᱮ ᱢᱟ ᱦᱚᱸᱜᱼᱚ ᱱᱚᱝᱠᱟ ᱜᱮ ᱵᱟᱹᱫᱽ ᱟᱨ ᱟᱛᱳ, ᱟᱫᱚ ᱚᱱᱠᱟᱱᱟᱜ ᱤᱭᱟᱹ ᱠᱚᱦᱚᱸ ᱵᱟᱹᱱᱩᱜᱼᱟ, ᱱᱟᱹᱭ ᱜᱟᱰᱟ ᱢᱟ ᱵᱟᱹᱱᱩᱜ ᱜᱮᱭᱟ ᱥᱩᱨ ᱠᱚᱨᱮ ᱟᱞᱮ ᱱᱚᱛᱮ, ᱟᱹᱰᱤ ᱥᱟᱺᱜᱤᱧ ᱜᱮᱭᱟ ᱱᱟᱹᱭ ᱜᱟᱰᱟ ᱠᱚᱦᱚᱸ᱾ ᱟᱨ ᱵᱟᱹᱲᱛᱤ ᱠᱟᱭᱛᱮ ᱟᱞᱮ ᱱᱚᱛᱮ ᱫᱚ ᱵᱟᱹᱫᱽ ᱠᱚᱜᱮ, ᱵᱟᱹᱫᱽ ᱵᱟᱹᱭᱦᱟᱹᱲ ᱠᱚᱜᱮ ᱵᱟᱹᱲᱛᱤ ᱢᱮᱱᱟᱜᱼᱟ᱾ ᱦᱚᱸᱜᱼᱚᱭ ᱧᱮᱞ ᱯᱮᱥᱮ, ᱱᱚᱣᱟ ᱦᱚᱸ ᱵᱟᱹᱫᱽ ᱠᱟᱱ ᱛᱟᱵᱚᱱᱟ, ᱵᱟᱹᱭᱦᱟᱹᱲ ᱥᱮᱫ ᱠᱟᱱᱟ᱾ ᱟᱨ ᱱᱚᱣᱟ ᱯᱟᱦᱴᱟ ᱨᱮᱫᱚ ᱦᱟᱱᱮ ᱚᱲᱟᱜ ᱧᱮᱞᱚᱜ ᱠᱟᱱᱟ ᱥᱮ ᱯᱩᱸᱰ ᱜᱮ, ᱦᱟᱱᱮ ᱚᱸᱰᱮ ᱠᱷᱚᱱᱟᱜ ᱜᱮ ᱦᱟᱸᱜ ᱯᱷᱚᱨᱮᱥᱴ ᱮᱨᱤᱭᱟ ᱧᱩᱨ ᱟᱠᱟᱱᱟ, ᱵᱤᱨ ᱠᱟᱱᱟ᱾ ᱟᱨ ᱟᱯᱱᱟᱨᱟᱜ ᱥᱟᱦᱟᱱ ᱥᱟᱠᱟᱢ ᱠᱚᱫᱚ ᱡᱚᱛᱚ ᱚᱸᱰᱮ ᱠᱷᱚᱱᱟᱜ ᱜᱮ ᱛᱩᱢᱟᱹᱞ ᱟᱹᱜᱩ ᱦᱩᱭᱩᱜᱼᱟ᱾ ᱟᱨ ᱱᱤᱛᱚᱜ ᱫᱚ ᱚᱱᱠᱟ ᱛᱮᱜᱮ ᱨᱳᱰ ᱢᱮᱱᱟᱜᱼᱟ, ᱢᱟᱱᱮ ᱚᱱᱛᱮ ᱡᱟᱦᱟᱱᱟᱜ ᱢᱟᱨᱠᱮᱴ ᱠᱚ ᱪᱟᱣ ᱚᱱᱛᱮ ᱛᱮᱦᱚᱸ ᱢᱮᱱᱟᱜᱼᱟ, ᱱᱚᱛᱮ ᱛᱮᱦᱚᱸ ᱢᱮᱱᱟᱜᱼᱟ᱾ ᱟᱨ ᱵᱟᱹᱲᱛᱤ ᱫᱚ ᱦᱟᱸᱜ ᱚᱱᱛᱮ ᱜᱮᱞᱮ ᱪᱟᱞᱟᱜᱼᱟ᱾ ᱟᱨ ᱦᱟᱹᱛᱤ ᱠᱚᱢᱟ ᱵᱟᱹᱱᱩᱜ ᱠᱚᱣᱟ ᱱᱤᱭᱟᱹ ᱜᱷᱟᱹᱲᱤ ᱫᱚ ᱦᱟᱸᱜ, ᱱᱚᱸᱰᱮ ᱫᱚ ᱵᱟᱠᱚ ᱯᱟᱨᱚᱢᱚᱜᱼᱟ᱾ ᱦᱮᱸ, ᱵᱟᱠᱚ ᱦᱮᱡ ᱟᱠᱟᱱᱟ᱾ ᱢᱤᱫ ᱛᱤᱱᱟᱹᱜ ᱥᱟᱞ ᱨᱮᱪᱚ ᱴᱷᱤᱠ ᱢᱚᱱᱮ ᱵᱟᱝ ᱦᱤᱡᱩᱜ ᱠᱟᱱᱟ, 2018 ᱯᱟᱞᱮ ᱪᱚ 19 ᱨᱮ ᱪᱚ ᱠᱚ ᱦᱮᱡ ᱞᱮᱱ ᱛᱟᱦᱮᱸᱫ ᱢᱤᱫ ᱫᱷᱟᱣ᱾ ᱟᱹᱰᱤ ᱜᱟᱱ ᱠᱚ ᱦᱮᱡ ᱞᱮᱱᱟ ᱠᱚ᱾ ᱥᱟᱵ ᱠᱟᱜ ᱢᱮ 20-22ᱴᱤ ᱠᱚ ᱦᱮᱡ ᱞᱮᱱ ᱛᱟᱦᱮᱸᱫ᱾ ᱦᱚᱸᱜᱼᱚ ᱱᱚᱝᱠᱟ ᱜᱮ ᱠᱩᱣᱟᱹᱥᱟᱭ ᱫᱚᱦᱚ ᱞᱮᱫᱟᱭ᱾ ᱟᱨ ᱱᱤᱛᱚᱜ ᱪᱤᱠᱟᱹᱭ ᱠᱩᱣᱟᱹᱥᱟ ᱟᱠᱟᱫᱟ ᱧᱮᱞ ᱯᱮ ᱦᱟᱸᱜ᱾ ᱥᱩᱫᱤᱯ ᱢᱟᱱᱰᱤ, ᱟᱡᱠᱮ ᱯᱷᱳᱴᱳ ᱥᱩᱴ ᱜᱮᱭᱳ ᱪᱷᱤᱞᱟᱢ᱾ ᱟᱪᱪᱷᱟ, ᱟᱨ ᱚᱠᱟᱨᱮ ᱟᱯᱞᱳᱰᱚᱜᱼᱟ ᱦᱟᱸᱜ, ᱠᱟᱹᱴᱤᱡ ᱵᱟᱲᱟᱭ ᱦᱚᱪᱚᱧ ᱛᱟᱵᱚᱱ ᱢᱮ, ᱛᱟᱦᱚᱞᱮ ᱯᱷᱳᱴᱳ ᱠᱚᱦᱚᱸ ᱧᱮᱞ ᱦᱩᱭᱩᱜᱼᱟ᱾ ᱪᱮᱫ ᱨᱮ ᱟᱯᱞᱳᱰᱚᱜᱼᱟ? ᱤᱭᱩᱴᱩᱵᱽ ᱢᱟ ᱵᱟᱹᱱᱩᱜᱼᱟ, ᱯᱷᱮᱥᱵᱩᱠ ᱥᱮ ᱤᱱᱥᱴᱟᱜᱨᱟᱢ? ᱯᱷᱮᱥᱵᱩᱠ ᱨᱮ᱾ ᱟᱨ ᱚᱠᱟ ᱟᱭᱰᱤ ᱛᱮ ᱢᱮᱱᱟᱜᱼᱟ? ᱥᱩᱫᱤᱯ ᱢᱟᱱᱰᱤ ᱛᱮᱜᱮ ᱱᱚᱣᱟ ᱧᱩᱛᱩᱢ ᱛᱮ ᱢᱮᱱᱟᱜᱼᱟ? ᱤᱧ ᱢᱟ ᱯᱷᱮᱥᱵᱩᱠ, ᱤᱱᱥᱴᱟᱜᱨᱟᱢ ᱢᱟ ᱵᱟᱹᱧ ᱪᱟᱹᱞᱩ ᱵᱟᱲᱟᱭᱟ, ᱥᱚᱢᱚᱭ ᱜᱮ ᱵᱟᱹᱧ ᱮᱢ ᱫᱟᱲᱮᱭᱟᱜ ᱠᱟᱱᱟ᱾ ᱵᱟᱨᱭᱟ ᱪᱮᱱᱮᱞ ᱨᱮᱦᱚᱸ, ᱱᱚᱣᱟ ᱢᱤᱫᱴᱟᱝ ᱪᱮᱱᱮᱞ ᱠᱟᱱ ᱛᱟᱵᱚᱱᱟ, ᱟᱨ ᱢᱤᱫᱴᱟᱝ ᱱᱟᱢᱟᱞ ᱛᱩᱭᱩ ᱢᱮᱱᱛᱮ ᱪᱮᱱᱮᱞ ᱢᱮᱱᱟᱜ ᱛᱟᱵᱚᱱᱟ, ᱚᱸᱰᱮ ᱫᱚ ᱥᱩᱫᱷᱩ ᱠᱚᱢᱮᱰᱤ᱾ ᱥᱳᱱᱟ ᱵᱟᱹᱵᱩ, ᱟᱪᱪᱷᱟ, ᱥᱳᱱᱟ ᱵᱟᱹᱵᱩ, ᱴᱷᱤᱠ ᱜᱮᱭᱟ ᱦᱟᱸᱜ, ᱤᱧ ᱯᱟᱱᱛᱮᱭᱮᱫᱟ ᱦᱟᱸᱜ ᱥᱳᱱᱟ ᱵᱟᱹᱵᱩ ᱢᱮᱱᱛᱮ᱾ ᱟᱨ ᱤᱭᱩᱴᱩᱵᱽ ᱨᱮᱜᱮ ᱵᱟᱨᱭᱟ ᱪᱮᱱᱮᱞ ᱢᱮᱱᱟᱜ ᱛᱤᱧᱟ, ᱱᱚᱣᱟᱴᱟᱜ ᱥᱳᱱᱟᱢᱟᱞᱟ ᱵᱞᱚᱜ 63, ᱟᱨ ᱢᱤᱫᱴᱟᱝ ᱢᱮᱱᱟᱜ ᱛᱟᱵᱚᱱᱟ, ᱦᱟᱱᱟ ᱫᱚ ᱦᱩᱭᱩᱜ ᱠᱟᱱᱟ ᱱᱟᱢᱟᱞ ᱛᱩᱭᱩ᱾ ᱚᱱᱟ ᱨᱮᱫᱚ ᱦᱟᱸᱜ ᱠᱤᱪᱷᱩ ᱫᱤᱱ ᱢᱟᱲᱟᱝ ᱨᱮᱜᱮ ᱦᱟᱸᱜ, 2-3 ᱢᱟᱥ ᱞᱟᱦᱟ ᱨᱮᱜᱮ ᱦᱟᱸᱜ ᱪᱮᱱᱮᱞ ᱠᱨᱤᱭᱮᱴ ᱦᱩᱭ ᱠᱟᱱᱟ᱾ ᱚᱱᱟ ᱨᱮᱫᱚ ᱦᱟᱸᱜ ᱯᱷᱟᱱᱤ ᱟᱨ ᱠᱚᱢᱮᱰᱤᱭᱟᱱ ᱵᱷᱤᱰᱤᱭᱳ ᱟᱹᱜᱩ ᱦᱩᱭᱩᱜ ᱞᱟᱹᱜᱤᱫ, ᱟᱨ ᱠᱤᱪᱷᱩ ᱵᱷᱤᱰᱤᱭᱳ ᱰᱟᱞᱟᱣ ᱦᱩᱭ ᱠᱟᱱᱟ, ᱠᱚᱢ ᱫᱷᱟᱨᱟ ᱜᱮ ᱰᱟᱞᱟᱣ ᱦᱩᱭ ᱠᱟᱱᱟ᱾ ᱟᱨ ᱟᱹᱰᱤ ᱨᱳᱢᱟᱱᱴᱤᱠ ᱨᱳᱢᱟᱱᱴᱤᱠ ᱵᱷᱤᱰᱤᱭᱳ ᱠᱚ, ᱠᱚᱢᱮᱰᱤᱭᱟᱱ ᱵᱷᱤᱰᱤᱭᱳ ᱠᱚ ᱟᱹᱜᱩ ᱦᱩᱭᱩᱜ ᱞᱟᱹᱜᱤᱫ ᱢᱚᱱᱮ ᱦᱩᱭ ᱠᱟᱱᱟ ᱦᱟᱸᱜ᱾ ᱡᱷᱚᱛᱚ ᱥᱠᱨᱤᱯᱴ ᱚᱞ ᱨᱮᱰᱤ ᱦᱩᱭ ᱠᱟᱱᱟ, ᱥᱩᱴ ᱠᱚᱜᱮ ᱵᱟᱹᱠᱤ ᱢᱮᱱᱟᱜᱼᱟ, ᱵᱷᱤᱰᱤᱭᱳ ᱵᱮᱱᱟᱣ ᱠᱚᱜᱮ ᱵᱟᱹᱠᱤ ᱢᱮᱱᱟᱜᱼᱟ᱾ ᱟᱨ ᱱᱤᱭᱟᱹ ᱦᱚᱯᱛᱟ ᱠᱷᱚᱱᱟᱜ ᱜᱤᱧ ᱢᱚᱱᱮ ᱠᱟᱫᱟ ᱦᱟᱸᱜ ᱚᱱᱟ ᱨᱮᱦᱚᱸ ᱱᱟᱯᱟᱭ ᱱᱟᱯᱟᱭ ᱵᱷᱤᱰᱤᱭᱳᱧ ᱟᱹᱜᱩᱭ ᱛᱟᱵᱚᱱᱟ᱾ ᱟᱨ ᱪᱮᱱᱮᱞ ᱠᱚ ᱥᱟᱵᱥᱠᱨᱟᱭᱤᱵ ᱫᱚᱦᱚ ᱠᱟᱛᱟᱵᱚᱱ ᱯᱮ ᱱᱟᱢᱟᱞ ᱛᱩᱭᱩ ᱢᱮᱱᱛᱮ᱾ ᱪᱮᱱᱮᱞ ᱢᱮᱱᱟᱜᱼᱟ ᱦᱟᱸᱜ, ᱟᱨ ᱠᱤᱪᱷᱩ ᱥᱚᱨᱴ ᱵᱷᱤᱰᱤᱭᱳ ᱮᱢ ᱫᱚᱦᱚ ᱦᱩᱭ ᱟᱠᱟᱱᱟ᱾ ᱟᱨ ᱛᱤᱱᱟᱹᱜ ᱜᱟᱱ ᱥᱟᱵᱥᱠᱨᱟᱭᱵᱟᱨ ᱠᱚ ᱢᱮᱱᱟᱜ ᱠᱚᱣᱟ ᱦᱟᱸᱜ ᱵᱟᱝ ᱩᱪᱷᱟᱹᱱ ᱵᱟᱲᱟ ᱦᱩᱭ ᱟᱠᱟᱱᱟ᱾ ᱵᱷᱤᱰᱤᱭᱳ ᱠᱚᱢ ᱠᱷᱟᱹᱛᱤᱨ ᱜᱮ ᱵᱟᱹᱧ ᱞᱟᱹᱭ ᱵᱟᱲᱟ ᱟᱠᱟᱫᱟ᱾ ᱠᱤᱪᱷᱩ ᱠᱤᱪᱷᱩ ᱥᱚᱢᱚᱭ ᱠᱚᱨᱮ ᱫᱩᱧ ᱞᱟᱹᱭ ᱵᱟᱲᱟ ᱟᱠᱟᱫᱟ, ᱢᱟᱱᱮ ᱟᱹᱰᱤ ᱠᱚᱢ ᱵᱷᱤᱰᱤᱭᱳ ᱢᱮᱱᱟᱜᱼᱟ, ᱯᱩᱱᱭᱟ ᱢᱚᱬᱮ ᱜᱚᱴᱟᱝ ᱜᱟᱱ ᱵᱷᱤᱰᱤᱭᱳ ᱢᱮᱱᱟᱜᱼᱟ᱾ ᱟᱨ ᱯᱩᱨᱟᱹ ᱱᱟᱢᱟᱞ ᱛᱩᱭᱩ ᱢᱮᱱᱛᱮ ᱜᱮ ᱢᱮᱱᱟᱜᱼᱟ᱾ ᱚᱸᱰᱮ ᱫᱚ ᱠᱚᱢᱮᱰᱤᱭᱟᱱ ᱵᱷᱤᱰᱤᱭᱳ ᱦᱤᱡᱩᱜ ᱛᱟᱵᱚᱱᱟ, ᱟᱹᱰᱤ ᱠᱚᱢᱮᱰᱤᱭᱟᱱ ᱟᱨ ᱞᱟᱸᱫᱟ ᱦᱟᱹᱴᱤᱧ ᱞᱮᱠᱟᱱᱟᱜ ᱵᱷᱤᱰᱤᱭᱳ ᱠᱚ ᱦᱟᱸᱜ ᱟᱹᱜᱩ ᱦᱩᱭᱩᱜ ᱞᱟᱹᱜᱤᱫ᱾ ᱟᱨ ᱥᱠᱨᱤᱯᱴ ᱠᱚᱦᱚᱸ ᱟᱹᱰᱤᱜᱟᱱ ᱚᱞ ᱦᱩᱭ ᱠᱟᱱᱟ, ᱥᱩᱫᱷᱩ ᱥᱩᱴ ᱵᱟᱹᱠᱤ ᱢᱮᱱᱟᱜᱼᱟ᱾ ᱟᱨ ᱠᱚᱢᱮᱰᱤᱭᱟᱱ ᱵᱷᱤᱰᱤᱭᱳ ᱛᱚ ᱠᱤᱪᱷᱩ ᱦᱚᱲ ᱠᱚ ᱞᱟᱹᱠᱛᱤᱜ ᱠᱟᱱᱟ᱾ ᱟᱨ ᱱᱤᱭᱟᱹ ᱥᱚᱢᱚᱭ ᱠᱟᱹᱴᱤᱡ ᱠᱟᱹᱢᱤ ᱨᱮᱱᱟᱜ ᱪᱟᱯ ᱛᱟᱦᱮᱸ ᱠᱟᱱᱟ, ᱪᱟᱥᱵᱟᱥ ᱨᱮᱱᱟᱜ ᱠᱟᱹᱢᱤ ᱨᱮᱱᱟᱜ ᱪᱟᱯ ᱠᱷᱟᱹᱛᱤᱨ ᱜᱮ ᱦᱟᱸᱜ ᱚᱱᱟᱴᱟᱜ ᱨᱮ ᱵᱟᱝ ᱰᱟᱞᱟᱣ ᱦᱩᱭᱩᱜ ᱠᱟᱱᱟ᱾ ᱟᱨ ᱱᱚᱛᱮ ᱦᱚᱸ 1K ᱱᱚᱣᱟᱴᱟᱜ ᱨᱮᱦᱚᱸ ᱟᱹᱰᱤ ᱞᱚᱜᱚᱱ ᱫᱷᱟᱨᱟ ᱜᱮ ᱟᱯᱮ ᱠᱚᱣᱟᱜ ᱫᱟᱭᱟ ᱫᱩᱞᱟᱹᱲ ᱛᱮᱠᱚ ᱥᱮᱴᱮᱨ ᱜᱚᱫᱚᱜ ᱛᱟᱵᱚᱱᱟ᱾ ᱚᱱᱟ ᱠᱟᱨᱚᱱ ᱛᱮ ᱠᱟᱹᱴᱤᱡ ᱪᱩᱞᱩᱝ ᱫᱮᱨᱤ ᱦᱟᱛᱟᱨᱚᱜ ᱠᱟᱱᱟ᱾ ᱚᱱᱟ ᱫᱮᱨᱤ ᱵᱚᱞᱛᱮ ᱱᱤᱭᱟᱹ ᱦᱚᱯᱛᱟ ᱠᱷᱚᱱᱟᱜ ᱜᱤᱧ ᱢᱚᱱᱮ ᱠᱟᱫᱟ ᱦᱟᱸᱜ, ᱦᱚᱯᱛᱟ ᱨᱮ ᱯᱮᱭᱟ ᱯᱩᱱᱭᱟ ᱦᱟᱸᱜ ᱠᱚᱢᱮᱰᱤᱭᱟᱱ ᱵᱷᱤᱰᱤᱭᱳ ᱟᱹᱜᱩ ᱦᱩᱭᱩᱜᱼᱟ, ᱟᱹᱰᱤ ᱱᱟᱯᱟᱭ ᱱᱟᱯᱟᱭ ᱠᱚᱢᱮᱰᱤᱭᱟᱱ ᱵᱷᱤᱰᱤᱭᱳ ᱠᱚ ᱟᱹᱜᱩ ᱦᱩᱭᱩᱜᱼᱟ᱾ ᱟᱨ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱ ᱛᱟᱵᱚᱱᱟ ᱱᱟᱢᱟᱞ ᱛᱩᱭᱩ ᱢᱮᱱᱛᱮ᱾ ᱟᱹᱰᱤ ᱤᱭᱩᱱᱤᱠ ᱧᱩᱛᱩᱢ ᱮᱢ ᱦᱩᱭ ᱠᱟᱱᱟ, ᱚᱱᱠᱟᱱᱟᱜ ᱧᱩᱛᱩᱢ ᱫᱚ ᱯᱟᱞᱮ ᱵᱟᱯᱮ ᱟᱸᱡᱚᱢ ᱵᱟᱲᱟ ᱟᱠᱟᱫᱟ, ᱢᱚᱱᱮᱭᱮᱫᱟᱹᱧ ᱦᱟᱸᱜ᱾ ᱦᱮᱸ ᱪᱚᱝ ᱢᱮᱱᱟᱜ ᱜᱮᱪᱚ ᱦᱟᱸᱜ, ᱤᱧᱟᱹᱜ ᱢᱮᱫ ᱨᱮᱫᱚ ᱦᱟᱯᱮ ᱵᱟᱝ ᱧᱩᱨ ᱟᱠᱟᱱᱟ ᱱᱟᱢᱟᱞ ᱛᱩᱭᱩ᱾ ᱟᱨ ᱠᱤᱪᱷᱩ ᱵᱷᱤᱰᱤᱭᱳ ᱰᱟᱞᱟᱣ ᱢᱮᱱᱟᱜᱼᱟ, ᱟᱨ ᱪᱮᱱᱮᱞ ᱠᱚᱦᱚᱸ ᱥᱟᱵᱥᱠᱨᱟᱭᱤᱵ ᱫᱚᱦᱚ ᱠᱟᱛᱟ ᱵᱚᱱ ᱯᱮ᱾ ᱱᱤᱭᱟᱹ ᱦᱚᱯᱛᱟ ᱵᱷᱤᱛᱤᱨ ᱠᱷᱚᱱᱟᱜ ᱜᱮ ᱦᱟᱸᱜ ᱠᱟᱹᱢᱤ ᱠᱟᱡᱽ ᱠᱚ ᱟᱹᱰᱤ ᱜᱟᱱ ᱜᱮ ᱜᱩᱲᱭᱟᱹᱣ ᱦᱩᱭ ᱠᱟᱱᱟ ᱦᱟᱸᱜ, ᱟᱹᱰᱤ ᱜᱟᱱ ᱜᱮ ᱠᱚᱢᱯᱞᱤᱴ ᱦᱩᱭ ᱠᱟᱱᱟ᱾ ᱱᱤᱭᱟᱹ ᱦᱚᱯᱛᱟ ᱠᱷᱚᱱᱟᱜ ᱜᱤᱧ ᱢᱚᱱᱮᱭᱮᱫᱟ ᱚᱱᱟᱴᱟᱜ ᱵᱷᱤᱰᱤᱭᱳ ᱨᱮᱦᱚᱸ ᱦᱟᱸᱜ ᱠᱷᱟᱡ ᱠᱟᱹᱢᱤ ᱟᱨᱟᱢᱵᱚ ᱦᱩᱭᱩᱜᱼᱟ᱾ ᱫᱟᱫᱟ, ᱚᱲᱟᱜ ᱪᱟᱞᱟᱜ ᱠᱟᱛᱮᱫ ᱞᱟᱭᱤᱵᱷ ᱨᱮᱱᱟᱜ ᱦᱤᱡᱩᱜᱼᱟ, ᱞᱟᱭᱤᱵᱷ ᱨᱮᱢ ᱦᱤᱡᱩᱜᱼᱟ? ᱫᱟᱫᱟ, ᱚᱲᱟᱜ ᱪᱟᱞᱟᱣ ᱠᱟᱛᱮᱫ ᱞᱟᱭᱤᱵᱷ ᱨᱮᱢ ᱦᱤᱡᱩᱜᱼᱟ? ᱟᱹᱰᱤ ᱫᱩᱠ ᱨᱮᱭᱟᱜ ᱠᱟᱛᱷᱟ ᱠᱟᱱᱟ ᱵᱚᱭᱦᱟ, ᱪᱮᱫ ᱤᱧ ᱢᱮᱛᱟ ᱵᱚᱱᱟ, ᱟᱹᱰᱤ ᱜᱟᱱ ᱱᱚᱝᱠᱟᱱ ᱨᱤᱠᱩᱭᱮᱥᱴ ᱠᱚ ᱮᱢ ᱞᱮᱫ ᱛᱟᱵᱚᱱᱟ ᱡᱮ ᱚᱲᱟᱜ ᱥᱟᱞᱟᱜ ᱦᱚᱸ ᱧᱟᱯᱟᱢ ᱦᱚᱪᱚ ᱞᱮᱢ᱾ ᱛᱚ ᱢᱤᱫ ᱫᱤᱱ ᱫᱩᱧ ᱤᱫᱤ ᱞᱮᱫᱟ, ᱮᱠᱫᱚᱢ ᱚᱸᱰᱮ ᱜᱮ ᱥᱟᱹᱨᱤ ᱩᱛᱟᱹᱨ ᱱᱮᱴᱣᱟᱨᱠ ᱜᱮ ᱵᱟᱭ ᱛᱟᱦᱮᱱ ᱛᱟᱵᱚᱱᱟ᱾ ᱵᱟᱝᱠᱷᱟᱱ ᱚᱸᱰᱮ ᱥᱟᱵ ᱞᱮᱠᱷᱟᱱ ᱥᱮ ᱥᱟᱱᱟᱢ ᱯᱷᱮᱢᱮᱞᱤ ᱥᱟᱞᱟᱜ, ᱟᱞᱮ ᱚᱲᱟᱜ ᱦᱚᱲ ᱥᱟᱞᱟᱜ ᱧᱟᱯᱟᱢ ᱠᱚ ᱨᱚᱯᱚᱲ ᱠᱚ ᱦᱩᱭ ᱠᱚᱜ ᱛᱟᱵᱚᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ, ᱢᱟᱱᱮ ᱮᱛᱚ ᱱᱮᱴᱣᱟᱨᱠ ᱯᱨᱚᱵᱞᱮᱢ ᱛᱟᱦᱮᱱᱟ ᱥᱮ ᱚᱸᱰᱮ ᱫᱚ ᱠᱳᱱᱳ ᱢᱚᱛᱮ ᱵᱟᱝ ᱦᱩᱭ ᱞᱟᱹᱜᱤᱫᱚᱜ ᱠᱟᱱᱟ᱾ ᱢᱟᱱᱮ ᱟᱹᱰᱤ ᱤᱧ ᱪᱮᱥᱴᱟ ᱵᱟᱲᱟ ᱠᱟᱹᱫᱟᱹᱧ, ᱫᱚᱢᱮ ᱪᱟᱠᱟ ᱟᱹᱪᱩᱨᱚᱜ ᱠᱟᱱᱟ, ᱢᱟᱱᱮ ᱥᱟᱨᱪᱤᱝ ᱜᱮ ᱫᱚᱢᱮ ᱛᱤᱸᱜᱩᱱ ᱠᱟᱱᱟ᱾ ᱵᱟᱝᱠᱷᱟᱱ ᱫᱚ ᱞᱟᱭᱤᱵᱷ ᱢᱟ ᱤᱧ ᱫᱚ ᱥᱟᱨᱟ ᱜᱷᱟᱹᱲᱤ ᱜᱮ, ᱮᱱᱟᱝ ᱥᱮᱛᱟᱜ ᱦᱚᱸᱧ ᱞᱟᱭᱤᱵᱷ ᱞᱮᱫ ᱛᱟᱵᱚᱱᱟ᱾ ᱟᱨ ᱞᱟᱭᱤᱵᱷ ᱫᱚ ᱦᱟᱢᱮᱥᱟ ᱜᱤᱧ ᱦᱤᱡᱩᱜ ᱠᱟᱱ ᱛᱟᱵᱚᱱᱟ᱾ ᱟᱨ ᱡᱚᱛᱚ ᱠᱷᱚᱱᱟᱜ ᱫᱩᱠ ᱠᱟᱛᱷᱟ ᱦᱩᱭᱩᱜ ᱠᱟᱱᱟ ᱪᱮᱫ, ᱚᱲᱟᱜ ᱨᱮ ᱵᱟᱭ ᱥᱟᱵ ᱮᱫ ᱛᱟᱞᱮᱭᱟᱭ ᱱᱮᱴᱣᱟᱨᱠ, ᱮᱛᱚ ᱯᱨᱚᱵᱞᱮᱢ ᱥᱮ᱾ ᱚᱱᱟ ᱠᱟᱨᱚᱱ ᱛᱮᱜᱮ ᱱᱚᱛᱮ ᱵᱟᱭᱨᱮ ᱠᱚᱨᱮ ᱜᱮ ᱦᱟᱸᱜ ᱞᱟᱭᱤᱵᱷ ᱠᱚᱧ ᱪᱟᱹᱞᱩ ᱵᱟᱲᱟᱭ ᱛᱟᱵᱚᱱᱟ᱾ ᱟᱨ ᱯᱷᱮᱢᱮᱞᱤ ᱟᱛᱮ ᱦᱮᱡ ᱠᱚᱨᱛᱮ ᱜᱮᱞᱮ ᱱᱤᱭᱟᱹ ᱴᱟᱭᱤᱢ ᱛᱚᱵᱚᱱ ᱵᱟᱲᱟᱭᱟ ᱚᱲᱟᱜ ᱠᱚᱨᱮ ᱟᱹᱰᱤ ᱜᱟᱱ ᱠᱟᱹᱢᱤ ᱠᱚ ᱛᱟᱦᱮᱱᱟ᱾ ᱟᱫᱚ ᱵᱟᱹᱦᱩ ᱦᱚᱸ ᱵᱟᱹᱧ ᱟᱹᱜᱩ ᱫᱟᱨᱟᱣᱟᱭ ᱠᱟᱱᱟ ᱞᱟᱭᱤᱵᱷ ᱠᱚᱨᱮ, ᱮᱠᱞᱟ ᱮᱠᱞᱟ ᱜᱮ ᱱᱚᱝᱠᱟ ᱞᱟᱭᱤᱵᱷ ᱨᱤᱧ ᱦᱤᱡᱩᱜ ᱠᱟᱱ ᱛᱟᱵᱚᱱᱟ᱾ ᱟᱹᱰᱤ ᱫᱩᱠ ᱨᱮᱭᱟᱜ ᱠᱟᱛᱷᱟ ᱠᱟᱱ ᱛᱟᱵᱚᱱᱟ᱾ ᱚᱲᱟᱜ ᱨᱮ ᱡᱩᱫᱤ ᱥᱟᱵ ᱠᱮᱛᱟ ᱞᱮᱭᱟ ᱥᱮ, ᱱᱩᱱᱟᱹᱜ ᱢᱚᱡᱽ ᱵᱩᱡᱷᱟᱹᱣ ᱠᱚᱜᱼᱟ ᱥᱮ ᱵᱟᱝ, ᱵᱟᱱᱟ ᱦᱚᱲ ᱛᱮ ᱨᱚᱯᱚᱲ, ᱛᱟᱨᱯᱚᱨ ᱟᱹᱰᱤ ᱟᱹᱰᱤ ᱢᱚᱡᱽ ᱥᱟᱺᱦᱤᱡ ᱵᱩᱡᱷᱟᱹᱣ ᱠᱚᱜᱼᱟ᱾ ᱦᱚᱸᱜᱼᱚ ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱ ᱛᱟᱵᱚᱱᱟ᱾ ᱠᱳᱱᱳ ᱢᱚᱛᱮ ᱵᱟᱭ ᱦᱮᱡ ᱵᱟᱲᱟ ᱟᱠᱟᱱᱟ, ᱢᱟᱱᱮ ᱵᱟᱝ ᱦᱮᱡ ᱫᱚ ᱵᱟᱝ, ᱢᱟᱱᱮ ᱱᱮᱴᱣᱟᱨᱠ ᱜᱮ ᱵᱟᱝ ᱛᱟᱦᱮᱱ ᱠᱟᱱᱟ ᱡᱮ ᱚᱸᱰᱮ ᱨᱚᱯᱚᱲ ᱞᱮᱠᱟ ᱠᱳᱱᱳ ᱢᱚᱛᱮ ᱵᱟᱝ ᱦᱩᱭ ᱞᱮᱱᱟ᱾ ᱱᱚᱣᱟ ᱠᱷᱚᱱ ᱦᱚᱞᱟ ᱫᱚ ᱵᱟᱝ, ᱢᱟᱱᱫᱷᱮᱨᱚᱜ ᱪᱮᱫ ᱪᱚᱝ ᱠᱤᱪᱷᱩ ᱫᱟᱫᱟ ᱛᱟᱠᱚ ᱨᱤᱠᱩᱭᱮᱥᱴ ᱠᱚ ᱫᱚᱦᱚ ᱞᱮᱫᱟ ᱡᱮ ᱵᱟᱹᱦᱩ ᱥᱟᱞᱟᱜ ᱧᱟᱯᱟᱢ ᱦᱚᱪᱚ ᱞᱮᱢ, ᱧᱟᱯᱟᱢ ᱦᱚᱪᱚ ᱞᱮᱢ᱾ ᱟᱫᱚ ᱠᱚᱧ ᱢᱮᱛᱟ ᱠᱚ ᱠᱟᱱᱟ, ᱚᱲᱟᱜ ᱨᱮᱢᱟᱧ ᱤᱫᱤ ᱞᱮᱠᱷᱟᱱ ᱯᱩᱨᱟᱹ ᱱᱮᱴᱣᱟᱨᱠ ᱜᱮ ᱚᱴᱟᱝᱚᱜᱼᱟ, ᱵᱟᱭ ᱛᱟᱦᱮᱱᱟ᱾ ᱛᱚ ᱩᱱᱤᱜᱤᱧ ᱦᱚᱦᱚ ᱟᱹᱜᱩᱭ ᱠᱟᱱ ᱛᱟᱵᱚᱱᱟ᱾ ᱟᱨᱦᱚᱸ ᱯᱷᱤᱨ ᱠᱟᱹᱢᱤᱭᱮᱫ ᱛᱟᱦᱮᱸᱫ ᱱᱤᱭᱟᱹ ᱴᱟᱭᱤᱢ ᱢᱟ ᱤᱥᱤᱱ ᱵᱟᱥᱟᱝ ᱠᱚᱨᱮᱱᱟᱜ ᱠᱟᱹᱢᱤ ᱠᱚ ᱛᱟᱦᱮᱱᱟ ᱛᱚ, ᱠᱟᱹᱢᱤᱭᱮᱫ ᱛᱟᱦᱮᱸᱫ, ᱢᱮᱛᱟᱭ ᱠᱟᱹᱱᱟᱹᱧ 10-15 ᱢᱤᱱᱤᱴ ᱞᱮᱠᱟ ᱦᱤᱡᱩᱜ ᱢᱮ ᱟᱨ ᱠᱟᱹᱴᱤᱡ ᱨᱚᱯᱚᱲ ᱛᱟᱦᱮᱱᱟ, ᱨᱚᱯᱚᱲᱟᱵᱚ᱾ ᱟᱫᱚ ᱦᱮᱡ ᱞᱮᱱᱟᱭ, ᱚᱲᱟᱜ ᱨᱮ ᱵᱟᱭ ᱛᱟᱦᱮᱱ ᱛᱟᱵᱚᱱᱟᱭ, ᱚᱱᱟᱴᱟᱜ ᱜᱮ ᱟᱹᱰᱤ ᱫᱩᱠ ᱨᱮᱭᱟᱜ ᱠᱟᱛᱷᱟ ᱠᱟᱱ ᱛᱟᱵᱚᱱᱟ᱾ ᱵᱟᱝᱠᱷᱟᱱ ᱚᱲᱟᱜ ᱨᱮ ᱪᱟᱞᱟᱣ ᱞᱮᱱᱠᱷᱟᱱ ᱥᱮ ᱟᱹᱰᱤ ᱢᱚᱡᱽ ᱵᱩᱡᱷᱟᱹᱣ ᱠᱚᱜᱼᱟ, ᱱᱩᱱᱟᱹᱜ ᱢᱚᱡᱽ ᱵᱩᱡᱷᱟᱹᱣ ᱠᱚᱜᱼᱟ ᱥᱮ ᱵᱟᱝ ᱥᱟᱱᱟ᱾ ᱤᱧᱟᱹᱜ ᱦᱚᱸᱜᱼᱚᱭ ᱡᱮ ᱮᱠᱞᱟ ᱛᱟᱦᱮᱸ ᱛᱮ ᱱᱩᱱᱟᱹᱜ ᱜᱟᱱ ᱠᱟᱛᱷᱟ ᱠᱚ ᱨᱚᱲ ᱦᱩᱭᱩᱜ ᱠᱟᱱ ᱛᱤᱧᱟᱹ, ᱟᱫᱚ ᱱᱩᱱᱟᱹᱜ ᱜᱟᱱ ᱠᱟᱛᱷᱟ ᱫᱚ ᱨᱚᱲ ᱵᱟᱝ ᱦᱩᱭ ᱠᱚᱜ ᱛᱤᱧᱟᱹ, ᱛᱟᱨ ᱢᱟᱱᱮ ᱜᱚᱲᱚᱧ ᱧᱟᱢ ᱠᱮᱭᱟ, ᱟᱹᱰᱤ ᱥᱩᱵᱤᱫᱷᱟᱧ ᱵᱩᱡᱷᱟᱹᱣ ᱠᱮᱭᱟ᱾ ᱟᱹᱰᱤ ᱦᱟᱨᱠᱮᱛ ᱧᱚᱜ ᱜᱮ, ᱟᱨ ᱨᱮᱭᱟᱲ ᱢᱟ ᱨᱮᱭᱟᱲ ᱠᱟᱱ ᱜᱮᱭᱟ᱾ ᱥᱩᱫᱤᱯ ᱢᱟᱱᱰᱤ, ᱟᱭᱢᱟ ᱥᱟᱨᱦᱟᱣ ᱵᱟᱸᱠᱩᱲᱟ ᱥᱮᱫ ᱠᱷᱚᱱ ᱡᱚᱲᱟᱣ ᱠᱟᱨᱚᱱ ᱛᱮ, ᱟᱨ ᱱᱚᱝᱠᱟ ᱜᱮ ᱥᱟᱯᱳᱨᱴ ᱠᱚ ᱮᱢᱟ ᱞᱮᱯᱮ᱾ ᱟᱨ ᱪᱮᱫ ᱤᱧ ᱢᱮᱱ ᱛᱟᱵᱚᱱᱟ, ᱵᱷᱤᱰᱤᱭᱳ ᱠᱚ ᱴᱩᱠ ᱴᱟᱠ ᱞᱮ ᱵᱮᱱᱟᱣ ᱮᱫᱟ, ᱢᱚᱴᱟᱢᱩᱴᱤ ᱪᱮᱥᱴᱟ ᱢᱮᱱᱟᱜ ᱛᱟᱞᱮᱭᱟ ᱵᱩᱜᱤ ᱠᱷᱚᱱ ᱵᱩᱜᱤ ᱞᱮ ᱵᱮᱱᱟᱣ ᱤᱫᱤ ᱞᱟᱹᱜᱤᱫ᱾ ᱟᱨ ᱟᱹᱛᱩ ᱫᱤᱥᱚᱢ ᱨᱮ ᱛᱟᱦᱮᱸ ᱠᱟᱛᱮᱫ ᱵᱷᱟᱹᱭ ᱱᱟᱱᱟ ᱦᱩᱱᱟᱹᱨ ᱠᱟᱹᱢᱤ ᱠᱚ ᱛᱟᱦᱮᱱᱟ ᱥᱮ, ᱢᱟᱱᱮ ᱱᱚᱣᱟ ᱞᱟᱹᱜᱤᱫ ᱛᱮᱦᱚᱸ ᱥᱚᱢᱚᱭ ᱮᱢ ᱦᱩᱭᱩᱜᱼᱟ᱾ ᱥᱟᱹᱨᱤ ᱜᱮᱠᱚ ᱞᱟᱹᱭᱟ, ᱡᱟᱦᱟᱱ ᱡᱤᱱᱤᱥ ᱨᱮ ᱢᱤᱫᱴᱟᱝ ᱥᱚᱢᱚᱭ ᱵᱟᱢ ᱮᱢ ᱞᱮᱠᱷᱟᱱ ᱥᱚᱢᱚᱭ ᱨᱮᱱᱟᱜ ᱢᱩᱞᱞᱚ ᱵᱟᱢ ᱵᱩᱡᱽ ᱫᱟᱲᱮᱭᱟᱜᱼᱟ᱾ ᱡᱟᱭᱦᱳᱠ, ᱱᱤᱝᱠᱟᱹ ᱱᱤᱝᱠᱟᱹ ᱠᱟᱛᱮᱫ ᱢᱤᱫ ᱥᱟᱞ ᱞᱮᱠᱟᱧ ᱵᱮᱱᱟᱣ ᱟᱹᱜᱩ ᱠᱮᱫ ᱛᱟᱵᱚᱱᱟ᱾ ᱱᱚᱝᱠᱟ ᱡᱟᱦᱟᱸ ᱞᱮᱠᱟ ᱜᱮ ᱢᱚᱴᱟᱢᱩᱴᱤ ᱫᱚᱢᱮ ᱵᱮᱥ ᱥᱟᱺᱦᱤᱡ ᱵᱟᱹᱧ ᱵᱮᱱᱟᱣᱮᱫ ᱨᱮᱦᱚᱸ, ᱪᱮᱥᱴᱟ ᱨᱮ ᱢᱮᱱᱟᱧ ᱛᱟᱵᱚᱱᱟ᱾ ᱟᱨ ᱟᱯᱮ ᱠᱚᱯᱮ ᱥᱟᱯᱳᱨᱴ ᱮᱫᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱜᱼᱚᱭ ᱞᱟᱭᱤᱵᱷ ᱠᱚᱨᱮ ᱵᱚ ᱨᱚᱯᱚᱲ ᱠᱟᱱᱟ, ᱟᱨᱦᱚᱸ ᱢᱚᱡᱽ ᱵᱩᱡᱷᱟᱹᱜ ᱠᱟᱱᱟ᱾ ᱟᱨ ᱱᱚᱝᱠᱟ ᱜᱮ ᱦᱟᱯᱮᱱ ᱫᱤᱱ ᱦᱚᱸ ᱱᱚᱝᱠᱟ ᱜᱮ ᱥᱟᱯᱳᱨᱴ ᱮᱢᱟ ᱞᱮᱯᱮ᱾ ᱟᱨ ᱨᱮᱭᱟᱲ ᱠᱟᱱᱟ ᱱᱤᱛᱚᱜ ᱫᱚ, ᱫᱟᱜ ᱟᱠᱟᱫᱟᱭ ᱥᱮ, ᱟᱫᱚᱧ ᱨᱩᱣᱟᱹᱲ ᱦᱤᱡᱩᱜ ᱠᱟᱱᱟ ᱚᱲᱟᱜ ᱥᱮᱫ᱾ ᱫᱮᱠᱷᱤ ᱛᱤᱱᱟᱹᱜ ᱴᱟᱭ ᱥᱟᱵ ᱤᱫᱤᱭ ᱛᱟᱵᱚᱱᱟ᱾ ᱮᱠᱟᱞ ᱵᱟᱭ ᱥᱟᱵᱟᱭ ᱚᱲᱟᱜ ᱥᱮᱫ ᱥᱮᱴᱮᱨ ᱞᱮᱱᱠᱷᱟᱱ ᱜᱮ, ᱱᱚᱣᱟ ᱫᱚ ᱟᱹᱰᱤ ᱵᱟᱨᱤᱧ ᱴᱨᱟᱭ ᱟᱠᱟᱫᱟ᱾ ᱠᱳᱱᱳ ᱢᱚᱛᱮ ᱵᱟᱝ ᱦᱩᱭ ᱵᱟᱲᱟ ᱟᱠᱟᱱ ᱜᱮᱭᱟ᱾ ᱠᱤᱪᱷᱩᱴᱟ ᱪᱟᱞᱟᱜ ᱛᱮ ᱟᱫᱚ ᱮᱠᱫᱚᱢ ᱠᱟᱱᱮᱠᱴ ᱜᱮ ᱯᱩᱨᱟᱹ ᱵᱚᱱᱫᱚ ᱩᱛᱟᱹᱨᱚᱜᱼᱟ᱾ ᱮᱢᱱᱤ ᱤᱭᱩᱴᱩᱵᱽ ᱨᱮ ᱵᱷᱤᱰᱤᱭᱳ ᱠᱤᱝᱵᱟ ᱯᱷᱮᱥᱵᱩᱠ ᱠᱚᱨᱮ ᱵᱷᱤᱰᱤᱭᱳ ᱠᱚᱦᱚᱸ ᱵᱟᱹᱧ ᱧᱮᱞ ᱫᱟᱲᱮᱭᱟᱜᱼᱟ᱾ ᱢᱟᱱᱮ ᱤᱧ ᱫᱚ ᱪᱮᱫ ᱦᱚᱸ ᱵᱟᱹᱧ ᱠᱟᱹᱢᱤ ᱫᱟᱲᱮ ᱠᱮᱭᱟ᱾ ᱱᱚᱝᱠᱟᱱᱟᱜ ᱫᱨᱤᱥᱥᱚ ᱠᱟᱱ ᱛᱟᱵᱚᱱᱟ᱾ ᱟᱨ ᱦᱚᱸᱜᱼᱚ ᱱᱚᱝᱠᱟ ᱟᱞᱮ ᱱᱚᱣᱟ ᱠᱚᱨᱮ ᱫᱚ ᱫᱚᱢᱮ ᱞᱟᱴᱟ, ᱜᱟᱡᱟᱲ, ᱱᱚᱣᱟ ᱠᱚᱨᱮ ᱯᱷᱩᱞ, ᱟᱨ ᱱᱚᱣᱟ ᱠᱚᱨᱮ ᱜᱮ ᱦᱟᱸᱜ ᱢᱮᱨᱚᱢ ᱠᱚ ᱫᱤᱱᱟᱹᱢᱤᱧ ᱜᱩᱯᱤ ᱵᱟᱲᱟᱭ ᱛᱟᱵᱚᱱᱟ᱾ ᱥᱩᱫᱤᱯ ᱢᱟᱱᱰᱤ ᱢᱮᱱᱟᱢ ᱛᱟᱵᱚᱱ ᱠᱷᱟᱱ ᱚᱞᱚᱜ ᱯᱟᱲᱦᱟᱣ ᱠᱚᱢ, ᱪᱮᱫ ᱠᱚᱨᱮᱢ ᱚᱞᱚᱜ ᱯᱟᱲᱦᱟᱜ ᱠᱟᱱ ᱛᱟᱵᱚᱱᱟ, ᱠᱟᱹᱴᱤᱡ ᱵᱟᱲᱟᱭ ᱦᱚᱪᱚ ᱵᱚᱱ ᱢᱮ᱾ ᱟᱨ ᱥᱮ ᱟᱞᱮ ᱞᱮᱠᱟᱜᱮ ᱵᱮᱠᱟᱨ ᱢᱮᱱᱟᱜ ᱢᱮ ᱛᱟᱵᱚᱱᱟ, ᱱᱚᱣᱟ ᱦᱚᱸ ᱞᱟᱹᱭ ᱛᱟᱵᱚᱱ ᱢᱮ ᱦᱟᱸᱜ᱾ ᱯᱟᱞᱮ ᱵᱟᱹᱱᱩᱜ ᱮᱭᱟ᱾ ᱯᱷᱩᱞᱠᱩᱥᱢᱟ ᱢᱤᱫ ᱫᱤᱱ ᱵᱟᱝ ᱢᱤᱫ ᱫᱤᱱ ᱪᱟᱞᱟᱣ ᱦᱩᱭᱩᱜ ᱜᱮᱭᱟ ᱦᱟᱸᱜ ᱚᱱᱛᱮ ᱫᱚ᱾ ᱟᱨ ᱡᱩᱫᱤ ᱡᱳᱜᱟᱡᱳᱜᱽ ᱠᱚ ᱛᱟᱦᱮᱱ ᱛᱟᱵᱚᱱ ᱠᱷᱟᱱ ᱱᱤᱦᱟᱹᱛᱤ ᱧᱟᱯᱟᱢ ᱠᱚᱦᱚᱸ ᱦᱩᱭᱩᱜᱼᱟ ᱦᱟᱸᱜ, ᱨᱚᱯᱚᱲ ᱠᱚᱦᱚᱸ ᱦᱩᱭᱩᱜᱼᱟ᱾ ᱟᱨ ᱤᱧ ᱢᱟ ᱚᱲᱟᱜ ᱠᱚᱨᱮᱱᱟᱜ ᱠᱟᱹᱢᱤ ᱠᱟᱨᱚᱱ ᱛᱮ ᱚᱠᱟ ᱥᱮᱫ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱠᱟᱹᱢᱤ ᱠᱚᱦᱚᱸ ᱦᱟᱸᱜ ᱛᱤᱥᱚᱜ, ᱪᱮᱫ ᱠᱚ ᱞᱟᱹᱭᱟ, ᱨᱮᱭᱟᱲ ᱠᱤᱫᱤᱧᱟ ᱱᱤᱛᱚᱜ ᱫᱚ ᱟᱫᱚ᱾ ᱱᱚᱜᱼᱚ ᱱᱚᱝᱠᱟ ᱞᱟᱴᱟ ᱞᱟᱴᱟ ᱛᱮᱞᱮ ᱦᱚᱨ ᱟᱠᱟᱫᱟ ᱦᱤᱡᱩᱜ ᱥᱮᱱᱚᱜ ᱦᱚᱨ, ᱟᱨ ᱱᱚᱝᱠᱟ ᱜᱮᱞᱮ ᱛᱟᱲᱟᱢ ᱤᱫᱤᱭᱟ᱾ ᱟᱨ ᱚᱱᱟ ᱠᱚᱨᱮ ᱫᱚ ᱜᱟᱡᱟᱲ ᱟᱠᱟᱱᱟ ᱫᱚᱢᱮ, ᱛᱩᱭᱩ ᱠᱚᱠᱚ ᱛᱟᱦᱮᱱ ᱜᱮᱭᱟ, ᱵᱟᱝ ᱫᱚ ᱵᱟᱝ, ᱟᱹᱰᱤᱜᱟᱱ ᱛᱩᱭᱩ ᱠᱚᱜᱮ ᱠᱚ ᱛᱟᱦᱮᱱ ᱜᱮᱭᱟ ᱠᱚ ᱱᱚᱣᱟ ᱠᱚᱨᱮ᱾ ᱟᱨ ᱢᱤᱫ ᱜᱷᱟᱹᱲᱤᱡ ᱛᱟᱭᱱᱚᱢ ᱠᱷᱟᱱ ᱜᱮ ᱦᱟᱸᱜ ᱠᱷᱟᱡ ᱟᱹᱰᱤ ᱤᱭᱟᱹ ᱥᱟᱺᱦᱤᱡ ᱠᱚ ᱨᱟᱜᱟ, ᱦᱟ ᱦᱩ ᱠᱚᱠᱚ ᱜᱳᱞ ᱜᱷᱟᱴ ᱠᱟᱜᱼᱟ ᱠᱚ ᱦᱟᱸᱜ᱾ ᱟᱨ ᱤᱧ ᱫᱚ ᱱᱚᱣᱟ ᱫᱷᱟᱨᱮ ᱞᱟᱴᱟ ᱧᱚᱜ ᱨᱮ ᱵᱟᱯᱮ ᱧᱮᱧᱟᱢᱤᱧ ᱛᱟᱵᱚᱱᱟ ᱦᱟᱸᱜ᱾ ᱛᱟᱲᱟᱢ ᱟᱠᱟᱫᱟ ᱚᱲᱟᱜ ᱥᱮᱫ ᱜᱮ᱾ ᱡᱷᱟᱯᱥᱟ ᱤᱫᱤᱜᱼᱟ, ᱟᱫᱚ ᱵᱟᱹᱭ ᱵᱟᱹᱭᱛᱮ ᱱᱮᱴᱣᱟᱨᱠ ᱦᱚᱸᱭ ᱫᱟᱹᱲ ᱛᱟᱵᱚᱱᱟᱭ᱾ ᱢᱟ ᱛᱟᱦᱚᱞᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱦᱟᱨ, ᱟᱨ ᱱᱟᱯᱟᱭ ᱛᱮ ᱛᱟᱦᱮᱱ ᱛᱟᱵᱚᱱ ᱯᱮ᱾